ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱡᱟᱣ ᱫᱤᱱ ᱡᱟᱦᱟᱸ ᱞᱮᱠᱟ ᱫᱚ ᱟᱵᱚ ᱢᱤᱫ ᱱᱟᱣᱟ ᱥᱟᱛᱟᱢ ᱤᱫᱤ ᱠᱟᱛᱮ ᱵᱚᱱ ᱠᱟᱛᱷᱟᱜ ᱠᱟᱱᱟ ᱟᱨ ᱟᱵᱚᱱᱟᱜ ᱜᱟᱞᱢᱟᱨᱟᱣ ᱜᱟᱞᱚᱪ ᱛᱚᱸᱜᱮ ᱨᱮᱜᱮ ᱢᱮᱱᱟᱜ ᱟᱠᱟᱫᱟ᱾ ᱛᱮᱦᱮᱧ ᱦᱚᱸ ᱢᱤᱫ ᱱᱟᱣᱟ ᱥᱟᱛᱟᱢ ᱤᱫᱤ ᱠᱟᱛᱮ ᱵᱚᱱ ᱠᱟᱛᱷᱟᱜᱼᱟ᱾ ᱛᱮᱦᱮᱧ ᱵᱟᱱᱟᱨ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱜ ᱠᱤᱱᱟ᱾ ᱢᱤᱫ ᱫᱚ ᱦᱟᱸᱜ ᱥᱩᱱᱫᱚᱨ ᱴᱩᱰᱩ ᱜᱚᱝᱠᱮ, ᱡᱟᱦᱟᱸ ᱫᱚ ᱨᱟᱭᱴᱟᱨ ᱦᱚᱸ ᱠᱟᱱᱟᱭ, ᱚᱱᱟ ᱥᱟᱶᱛᱮ ᱢᱤᱫ ᱥᱟᱶᱛᱟ ᱥᱩᱥᱟᱹᱨᱤᱭᱟᱹ ᱢᱟᱹᱡᱷᱤ ᱵᱟᱵᱟ ᱦᱚᱸ ᱠᱟᱱᱟᱭ᱾ ᱚᱱᱟ ᱥᱟᱶᱛᱮ ᱢᱤᱫ ᱯᱟᱦᱴᱟ ᱨᱮᱫᱚ ᱢᱮᱱᱟᱭᱟ ᱱᱤᱥᱟᱠᱚᱨ ᱜᱚᱝᱠᱮ᱾ ᱱᱩᱭ ᱦᱚᱸ ᱟᱹᱰᱤ ᱥᱚᱝᱜᱚᱴᱷᱚᱱ ᱠᱚ ᱥᱟᱞᱟᱜ, ᱥᱟᱹᱨᱤ ᱫᱷᱚᱨᱚᱢ ᱥᱚᱝᱜᱚᱴᱷᱚᱱ ᱠᱚ ᱥᱟᱞᱟᱜ ᱡᱚᱯᱲᱟᱣ ᱨᱮ ᱢᱮᱱᱟᱜ ᱠᱟᱫᱮᱭᱟ᱾ ᱠᱟᱛᱷᱟ ᱟᱵᱚᱱ ᱛᱮᱦᱮᱧᱟᱜ ᱡᱟᱦᱟᱸ ᱥᱟᱛᱟᱢ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱥᱟᱹᱨᱤ ᱫᱷᱚᱨᱚᱢ, ᱚᱱᱟ ᱥᱟᱶᱛᱮ ᱥᱟᱨᱱᱟ ᱫᱷᱚᱨᱚᱢ᱾ ᱟᱹᱰᱤ ᱦᱚᱲ ᱠᱚ ᱢᱮᱢᱮᱱ ᱠᱟᱱᱟ ᱡᱮ ᱥᱟᱨᱱᱟ ᱫᱷᱚᱨᱚᱢ ᱜᱮ ᱥᱟᱱᱛᱟᱲᱟᱜ ᱠᱟᱱᱟ, ᱚᱱᱟ ᱥᱟᱶᱛᱮ ᱢᱤᱫ ᱯᱟᱦᱴᱟ ᱱᱚᱣᱟ ᱦᱚᱸᱠᱚ ᱞᱟᱹᱞᱟᱹᱭ ᱠᱟᱱᱟ ᱡᱮ ᱥᱟᱹᱨᱤ ᱫᱷᱚᱨᱚᱢ ᱜᱮ ᱥᱟᱱᱛᱟᱲᱟᱜ ᱠᱟᱱᱟ᱾ ᱥᱩᱱᱫᱚᱨ ᱴᱩᱰᱩ ᱜᱚᱝᱠᱮ ᱡᱟᱦᱟᱸ ᱢᱮᱱᱟᱜ ᱠᱟᱫᱮᱭᱟ, ᱱᱩᱭ ᱫᱚᱭ ᱞᱟᱹᱞᱟᱹᱭ ᱠᱟᱱᱟᱭ ᱡᱮ ᱥᱟᱱᱛᱟᱲᱟᱜ ᱫᱚ ᱥᱟᱨᱱᱟ ᱫᱷᱚᱨᱚᱢ ᱠᱟᱱᱟ, ᱚᱱᱟ ᱥᱟᱶᱛᱮ ᱱᱤᱥᱟᱠᱚᱨ ᱜᱚᱝᱠᱮ ᱡᱟᱦᱟᱸ ᱢᱮᱱᱟᱜ ᱠᱟᱫᱮᱭᱟ, ᱱᱩᱭ ᱫᱚᱭ ᱞᱟᱹᱞᱟᱹᱭ ᱠᱟᱱᱟᱭ ᱥᱟᱱᱛᱟᱲᱟᱜ ᱫᱚ ᱥᱟᱹᱨᱤ ᱫᱷᱚᱨᱚᱢ ᱠᱟᱱᱟ᱾ ᱠᱟᱛᱷᱟ ᱟᱵᱚᱱ ᱡᱩᱠᱛᱤ ᱛᱟᱞᱟᱛᱮ, ᱵᱟᱱᱟ ᱦᱚᱲ ᱜᱮ ᱵᱩᱡᱟᱱ ᱜᱚᱝᱠᱮ ᱠᱟᱱᱟ ᱠᱤᱱ, ᱢᱟᱱᱟᱣ ᱜᱩᱱᱟᱹᱱ ᱜᱚᱝᱠᱮ ᱠᱟᱱᱟ ᱠᱤᱱ, ᱥᱟᱱᱟᱢ ᱠᱤᱪᱷᱩ ᱠᱤᱱ ᱵᱩᱡᱟ᱾ ᱮᱱᱠᱷᱟᱱ ᱟᱵᱚ ᱡᱩᱠᱛᱤ ᱛᱟᱞᱟ ᱛᱮᱜᱮ ᱛᱮᱦᱮᱧ ᱵᱚᱱ ᱠᱟᱛᱷᱟᱜᱼᱟ᱾ ᱮᱛᱚᱦᱚᱵ ᱨᱮ ᱱᱤᱥᱟᱠᱚᱨ ᱜᱚᱝᱠᱮ, ᱪᱮᱫ ᱮᱢ ᱞᱟᱹᱞᱟᱹᱭ ᱠᱟᱱᱟ? ᱤᱧᱟᱹᱜ ᱫᱚ ᱱᱚᱣᱟ ᱛᱤᱦᱤᱧᱟᱜ ᱜᱚᱜᱚ ᱱᱚᱣᱟ ᱵᱷᱤᱰᱤᱭᱳ ᱤᱭᱟᱹᱨᱮ ᱡᱚᱯᱲᱟᱣ ᱟᱠᱟᱱ ᱟᱨ ᱟᱸᱡᱚᱢᱤᱭᱟᱹ ᱠᱚ ᱥᱟᱱᱟᱢ ᱠᱚᱜᱮ ᱥᱟᱹᱨᱤ ᱫᱷᱚᱨᱚᱢ ᱢᱟᱱᱚᱛ ᱡᱚᱦᱟᱨ ᱵᱟᱲᱟᱭ ᱦᱚᱪᱚ ᱠᱟᱛᱮ, ᱤᱧᱟᱹᱜ ᱫᱚ ᱥᱟᱹᱨᱤ ᱫᱷᱚᱨᱚᱢ ᱨᱮᱱᱟᱜ ᱡᱟᱦᱟᱸ ᱠᱟᱛᱷᱟ, ᱚᱱᱟ ᱠᱚᱜᱮ ᱞᱟᱹᱭ ᱥᱟᱰᱮ, ᱟᱨ ᱚᱱᱟ ᱥᱟᱶᱛᱮ ᱟᱵᱚᱨᱮᱱ ᱥᱩᱱᱫᱚᱨ ᱢᱳᱦᱚᱱ ᱵᱟᱹᱵᱩ ᱡᱟᱦᱟᱸᱭ ᱥᱟᱨᱱᱟ ᱫᱷᱚᱨᱚᱢᱮ ᱞᱟᱹᱭᱮᱫ ᱛᱟᱵᱚᱱᱟ, ᱚᱱᱟ ᱥᱟᱨᱱᱟ ᱫᱷᱚᱨᱚᱢ ᱥᱟᱱᱛᱟᱲᱟᱜ ᱛᱤᱱᱟᱹᱜ ᱜᱟᱱ ᱱᱟᱯᱟᱭᱚᱜ ᱠᱟᱱᱟ ᱟᱨ ᱛᱤᱱᱟᱹᱜ ᱜᱟᱱ ᱵᱟᱝ ᱱᱟᱯᱟᱭᱚᱜ ᱠᱟᱱᱟ, ᱤᱱᱟᱹ ᱠᱚ ᱠᱤᱪᱷᱩ ᱠᱩᱠᱞᱤ ᱢᱮᱱᱟᱜᱼᱟ᱾ ᱟᱨ ᱠᱩᱠᱞᱤ ᱫᱚ ᱱᱚᱝᱠᱟᱜ ᱠᱟᱱᱟ, ᱥᱟᱨᱱᱟ ᱫᱷᱚᱨᱚᱢ ᱟᱹᱰᱤ ᱩᱛᱟᱹᱨ ᱡᱟᱹᱛᱤᱭᱟᱱ ᱦᱚᱲ ᱜᱮᱠᱚ ᱞᱟᱹᱭᱫᱟ, ᱛᱟᱭᱱᱚᱢ ᱫᱟᱨᱟᱢ ᱱᱩᱠᱩ ᱦᱤᱱᱫᱩ ᱠᱚ ᱞᱮᱠᱟ 33 ᱠᱳᱴᱤ ᱵᱚᱸᱜᱟ ᱵᱩᱨᱩ ᱨᱮ ᱵᱟᱝᱵᱚᱱ ᱯᱚᱨᱤᱱᱚᱛᱚᱜᱼᱟ ᱛᱚ? ᱤᱱᱟᱹᱜᱮ ᱵᱩᱡᱽ ᱨᱮᱱᱟᱜ ᱱᱟᱥᱮᱱᱟᱜ ᱢᱮᱱᱟᱜᱼᱟ᱾ ᱥᱩᱱᱫᱚᱨ ᱜᱚᱝᱠᱮ᱾ ᱟᱫᱚ ᱟᱹᱞᱤᱧᱟᱜ ᱦᱚᱸ ᱢᱟᱲᱟᱝ ᱛᱮ ᱡᱟᱦᱟᱸ ᱜᱮ ᱫᱤᱥᱚᱢ ᱡᱟᱠᱟᱛ ᱨᱮᱱ ᱥᱟᱱᱛᱟᱲ ᱵᱚᱭᱦᱟ ᱠᱚ ᱛᱟᱵᱚᱱ ᱧᱮᱧᱮᱞ ᱠᱚ ᱢᱮᱱᱟᱜ ᱠᱚᱣᱟ, ᱩᱱᱠᱩ ᱠᱚᱦᱚᱸ ᱱᱟᱣᱟ ᱥᱟᱞ ᱨᱮᱱᱟᱜ ᱥᱟᱹᱜᱩᱱ ᱫᱟᱨᱟᱢ ᱞᱤᱧ ᱮᱢᱟ ᱠᱚᱣᱟ᱾ ᱡᱮᱛᱮ ᱠᱚᱜᱮ ᱡᱚᱦᱟᱨ᱾ ᱟᱨ ᱱᱤᱥᱟᱠᱟᱨ ᱜᱚᱢᱠᱮ ᱦᱚᱸ, ᱟᱨ ᱟᱹᱵᱤᱱ SNB news ᱥᱮᱫ ᱠᱷᱚᱱ ᱡᱟᱦᱟᱸ ᱟᱹᱵᱤᱱ ᱵᱤᱱ ᱯᱟᱥᱱᱟᱣᱮᱫ ᱛᱟᱵᱚᱱᱟ, ᱟᱹᱵᱤᱱᱟᱜ ᱦᱚᱸ ᱟᱹᱰᱤ ᱢᱟᱨᱟᱝ ᱱᱚᱣᱟ ᱨᱮ ᱡᱳᱜᱽᱫᱟᱱ ᱦᱩᱭᱩᱜᱼᱟ᱾ ᱚᱱᱟᱛᱮ ᱟᱹᱵᱤᱱ ᱦᱚᱸ ᱡᱚᱦᱟᱨ᱾ ᱟᱫᱚ ᱛᱮᱦᱮᱧ ᱡᱟᱦᱟᱸ ᱥᱟᱛᱟᱢ ᱵᱤᱱ ᱫᱚᱦᱚ ᱠᱮᱜᱼᱟ, ᱥᱟᱨᱱᱟ ᱫᱷᱚᱨᱚᱢ ᱟᱨ ᱥᱟᱹᱨᱤ ᱫᱷᱚᱨᱚᱢ, ᱟᱫᱚ ᱟᱹᱞᱤᱧᱟᱜ ᱢᱮᱱ ᱫᱚ ᱱᱚᱝᱠᱟᱜ ᱠᱟᱱᱟ, ᱟᱨ ᱫᱤᱥᱚᱢ ᱦᱚᱲᱟᱜ ᱦᱚᱸ ᱢᱚᱱᱮ ᱫᱚ ᱚᱱᱠᱟᱜ ᱠᱟᱱᱟ ᱡᱮ ᱥᱟᱹᱨᱤ ᱫᱷᱚᱨᱚᱢ ᱡᱟᱦᱟᱸ ᱱᱟᱦᱟᱜ ᱠᱚ ᱢᱮᱱᱮᱫ ᱛᱟᱵᱚᱱᱟ, ᱱᱩᱠᱩ ᱫᱚᱠᱚ ᱢᱮᱱᱮᱫᱼᱟ ᱥᱟᱱᱛᱟᱲᱟᱜ ᱥᱩᱢᱩᱝ ᱦᱳᱱᱟ ᱪᱟᱹᱦᱤ, ᱥᱟᱱᱛᱟᱲ ᱥᱩᱢᱩᱝ ᱵᱚᱱ ᱛᱟᱦᱮᱱᱟ᱾ ᱟᱨ ᱥᱟᱨᱱᱟ ᱫᱷᱚᱨᱚᱢ ᱫᱚ ᱱᱚᱣᱟ ᱫᱚ ᱱᱟᱦᱟᱜ ᱮ ᱢᱮᱱᱮᱫᱼᱟ, ᱡᱟᱦᱟᱸᱭ ᱜᱮ ᱟᱵᱚᱣᱟᱜ ᱫᱷᱚᱨᱚᱢ ᱨᱮ ᱢᱮᱥᱟᱜ ᱥᱟᱱᱟᱭᱮ ᱠᱟᱱᱟ ᱭᱟ ᱛᱟᱦᱮᱱ ᱥᱟᱱᱟᱭᱮ ᱠᱟᱱᱟ, ᱥᱟᱨᱱᱟ ᱫᱷᱚᱨᱚᱢ ᱨᱮᱭ ᱛᱟᱦᱮᱸ ᱫᱟᱲᱮᱭᱟᱜᱼᱟ᱾ ᱚᱱᱟᱛᱮ ᱱᱟᱦᱟᱜ ᱱᱚᱰᱮ ᱫᱚ ᱟᱵᱚ ᱡᱟᱦᱟᱸ ᱜᱮ ᱯᱨᱟᱠᱨᱤᱛᱤᱠ ᱯᱩᱡᱟᱹ ᱵᱚᱱ ᱞᱟᱹᱭᱩᱜ ᱠᱟᱱᱟ ᱱᱚᱣᱟ ᱫᱷᱟᱹᱨᱛᱤ ᱨᱮ᱾ ᱢᱟᱱᱮ ᱥᱩᱱᱫᱚᱨ ᱜᱚᱝᱠᱮ, ᱦᱚᱸᱜᱼᱚᱭ ᱢᱤᱫᱴᱟᱝ, ᱢᱟᱱᱮ ᱡᱟᱦᱟᱸᱭ ᱜᱮ ᱢᱮᱥᱟ ᱥᱟᱱᱟᱭᱮᱫ ᱠᱚᱣᱟ, ᱢᱟᱱᱮ ᱟᱹᱫᱤᱵᱟᱹᱥᱤ ᱥᱮ ᱢᱟᱱᱮ ᱡᱟᱦᱟᱸᱭ ᱟᱹᱫᱤᱵᱟᱹᱥᱤ ᱵᱟᱫ ᱛᱮᱣ? ᱚᱱᱟ ᱜᱮ ᱱᱟᱦᱟᱜ ᱞᱤᱧ ᱞᱟᱹᱭᱮᱫᱼᱟ, ᱯᱨᱟᱠᱨᱤᱛᱤᱠ ᱯᱩᱡᱚᱠ ᱡᱟᱦᱟᱸ ᱠᱚ ᱦᱩᱭᱩᱜ ᱠᱟᱱᱟ᱾ ᱯᱨᱟᱠᱨᱤᱛᱤᱠ ᱯᱩᱡᱚᱠ ᱞᱮᱠᱟᱛᱮ ᱡᱟᱦᱟᱸ ᱵᱚᱱ ᱩᱨᱩᱢᱚᱜ ᱠᱟᱱᱟ, ᱩᱱᱠᱩ ᱠᱚ ᱱᱟᱦᱟᱜ, ᱩᱱᱠᱩ ᱠᱚᱜᱮ, ᱢᱟᱱᱮ ᱮᱴᱟᱜ ᱠᱚᱫᱚ ᱵᱟᱝ ᱜᱮ᱾ ᱡᱟᱦᱟᱸ ᱞᱮᱠᱟ ᱢᱩᱥᱞᱟᱹ ᱠᱚ, ᱠᱷᱨᱤᱥᱴᱟᱱ ᱪᱮ ᱦᱤᱱᱫᱩ ᱠᱚ, ᱩᱱᱠᱩ ᱫᱚ ᱵᱟᱝ ᱜᱮ᱾ ᱯᱨᱟᱠᱨᱤᱛᱤᱠ ᱯᱩᱡᱚᱠ ᱡᱟᱦᱟᱸ ᱡᱮ ᱟᱹᱫᱤᱵᱟᱹᱥᱤ ᱵᱚᱱ ᱞᱮᱠᱷᱟᱜ ᱠᱟᱱᱟ, ᱩᱱᱠᱩ ᱜᱮ ᱱᱟᱦᱟᱜ ᱡᱮᱛᱮ ᱱᱚᱰᱮ ᱫᱚ ᱛᱟᱦᱮᱱ ᱨᱮᱱᱟᱜ, ᱭᱟ ᱩᱱᱠᱩ ᱥᱟᱞᱟᱜ ᱛᱮ ᱟᱵᱚ ᱫᱚ ᱢᱤᱫᱴᱟᱝ ᱫᱷᱚᱨᱚᱢ ᱛᱤᱸᱜᱩ ᱨᱮᱱᱟᱜ ᱱᱚᱣᱟ ᱫᱚ ᱱᱟᱦᱟᱜ ᱢᱮᱱᱟᱜᱼᱟ᱾ ᱟᱨ ᱱᱚᱰᱮ ᱫᱚ ᱱᱚᱝᱠᱟᱜ ᱠᱟᱱᱟ, ᱱᱚᱣᱟ ᱫᱷᱚᱨᱚᱢ ᱫᱚ ᱱᱚᱝᱠᱟ ᱫᱚ ᱵᱟᱭ ᱞᱟᱹᱭᱮᱜᱼᱟ, ᱵᱟᱫᱽᱫᱷᱚ ᱫᱚ ᱵᱟᱭ ᱵᱟᱫᱽᱫᱷᱚᱭᱮ ᱠᱟᱱᱟ, ᱟᱢ ᱫᱚ ᱮᱴᱟᱜ ᱞᱮᱠᱟᱢ ᱵᱚᱸᱜᱟᱜ ᱠᱟᱱᱟ, ᱪᱮ ᱦᱟᱹᱱᱤ ᱫᱚ ᱮᱴᱟᱜ ᱞᱮᱠᱟᱭ ᱵᱚᱸᱜᱟᱜ ᱠᱟᱱᱟ, ᱤᱧ ᱮᱴᱟᱜ ᱞᱮᱠᱟ, ᱚᱱᱟ ᱨᱮᱫᱚ ᱤᱭᱟᱹ ᱫᱚ ᱵᱟᱹᱱᱩᱜᱼᱟ, ᱢᱟᱱᱮ ᱡᱟᱦᱟᱱᱟᱜ ᱚᱱᱟ ᱨᱮᱫᱚ ᱫᱤᱠᱠᱟᱹᱛ ᱫᱚ ᱵᱟᱹᱱᱩᱜᱼᱟ᱾ ᱟᱵᱚ ᱫᱚ ᱡᱚᱛᱚ ᱯᱨᱟᱠᱨᱤᱛᱤᱠ ᱯᱩᱡᱚᱠ ᱵᱚᱱ ᱞᱮᱠᱷᱟᱜ ᱠᱟᱱᱟ, ᱟᱵᱚ ᱫᱚ ᱢᱚᱱᱫᱤᱨ ᱢᱚᱥᱡᱤᱫ ᱡᱮ ᱤᱭᱟᱹ ᱠᱚᱫᱚ ᱵᱟᱹᱱᱩᱜ ᱟᱱᱟ᱾ ᱮᱱᱠᱷᱟᱱ ᱟᱵᱚ ᱫᱚ ᱯᱨᱟᱠᱨᱤᱛᱤᱠ ᱯᱩᱡᱚᱠ, ᱟᱵᱚ ᱫᱚ ᱯᱨᱟᱠᱨᱤᱛᱤ ᱡᱟᱦᱟᱸᱭ ᱮᱢ ᱟᱠᱟᱣᱟᱫ ᱵᱚᱱᱟ ᱟᱨ ᱯᱨᱟᱠᱨᱤᱛᱤ ᱦᱚᱲ ᱞᱮᱠᱟᱛᱮ ᱡᱟᱦᱟᱸ ᱵᱚᱱ ᱩᱨᱩᱢᱚᱜ ᱠᱟᱱᱟ, ᱩᱱᱠᱩ ᱠᱚᱜᱮ ᱱᱟᱜ ᱡᱮᱛᱮ ᱢᱤᱫ ᱴᱷᱮᱱ ᱛᱟᱦᱮᱸ ᱠᱟᱛᱮ ᱟᱵᱚ ᱫᱚ ᱱᱟᱜ ᱠᱳᱰ ᱢᱤᱫᱴᱟᱝ ᱵᱚᱱ ᱧᱟᱢ ᱠᱟᱱᱟ᱾ ᱱᱚᱰᱮ ᱫᱚ ᱚᱱᱟ ᱠᱟᱱᱟ ᱢᱤᱫᱴᱟᱝ ᱩᱯᱨᱩᱢ᱾ ᱮᱱᱠᱷᱟᱱ ᱱᱤᱥᱟᱜᱚᱨ ᱜᱚᱝᱠᱮ, ᱱᱚᱣᱟ ᱨᱮ ᱟᱢ ᱪᱮᱫ ᱮᱢ ᱞᱟᱹᱞᱟᱹᱭᱟ? ᱡᱟᱦᱟᱸ ᱞᱮᱠᱟ ᱥᱩᱱᱫᱚᱨ ᱜᱚᱝᱠᱮᱭᱟᱜ ᱠᱟᱛᱷᱟᱢ ᱟᱸᱡᱚᱢ ᱠᱮᱫᱟ, ᱟᱢ ᱪᱮᱫ ᱮᱢ ᱞᱟᱹᱞᱟᱹᱭ ᱠᱟᱱᱟ? ᱦᱮᱸ, ᱟᱸᱡᱚᱢ ᱠᱮᱫ ᱛᱟᱭ ᱜᱤᱭᱟᱹᱧ᱾ ᱟᱫᱚ ᱥᱩᱱᱫᱚᱨ ᱜᱚᱝᱠᱮ, ᱦᱮᱸ, ᱱᱤᱭᱟᱹ ᱱᱟᱥᱮᱱᱟᱜ ᱵᱩᱴᱟᱹ ᱥᱟᱺᱦᱤᱡ ᱵᱟᱭ ᱞᱟᱹᱭᱟᱫ ᱵᱚᱱᱟ᱾ ᱯᱨᱚᱠᱨᱤᱛᱤᱠ ᱯᱩᱡᱟᱹ ᱫᱚ ᱚᱠᱟ ᱵᱚᱱ ᱢᱮᱛᱟᱜ ᱠᱟᱱᱟ? ᱫᱟᱨᱮ ᱫᱷᱤᱨᱤ ᱥᱟᱢᱟᱝ ᱠᱟᱛᱮᱫ ᱵᱚᱱ ᱯᱩᱡᱟᱹᱜ ᱠᱟᱱᱟ, ᱚᱱᱟ ᱵᱚᱱ ᱢᱮᱛᱟᱜ ᱠᱟᱱᱟ? ᱥᱮ ᱯᱨᱚᱠᱨᱤᱛᱤᱠ ᱢᱮᱱᱛᱮ ᱫᱚ ᱡᱟᱦᱟᱸ ᱟᱵᱚᱣᱟᱜ ᱟᱹᱜᱤᱞ ᱦᱟᱯᱲᱟᱢ ᱠᱚ ᱡᱟᱦᱟᱸ ᱠᱚ ᱵᱚᱸᱜᱟ ᱵᱩᱨᱩ ᱟᱹᱜᱩᱭᱮᱫᱟ, ᱚᱱᱟ ᱵᱚᱱ ᱢᱮᱛᱟᱜ ᱠᱟᱱᱟ? ᱫᱟᱨᱮ ᱫᱷᱤᱨᱤ ᱫᱚ ᱤᱧᱟᱹᱜ ᱢᱮᱱ ᱨᱮᱫᱚ ᱱᱚᱝᱠᱟᱧ ᱢᱮᱱᱟ, ᱫᱟᱨᱮ ᱫᱷᱤᱨᱤ ᱫᱚ ᱦᱩᱭᱩᱜ ᱠᱟᱱᱟ ᱯᱨᱚᱠᱨᱤᱛᱤᱠ ᱨᱮᱱᱟᱜ ᱢᱤᱫᱴᱟᱝ ᱥᱤᱨᱡᱚᱱ ᱠᱟᱱᱟ᱾ ᱟᱨ ᱚᱱᱟ ᱥᱤᱨᱡᱚᱱ ᱨᱮᱫᱚ ᱟᱵᱚ ᱫᱚ, ᱢᱟᱱᱮ, ᱡᱟᱦᱟᱸ ᱟᱡ ᱮ ᱞᱟᱹᱭ ᱦᱚᱪᱚᱭᱮᱫᱟ ᱢᱮᱱᱛᱮ ᱯᱨᱟᱠᱨᱤᱛᱤᱠ ᱯᱩᱡᱟᱹ, ᱢᱟᱱᱮ ᱢᱮᱱᱫᱟᱭ ᱡᱟᱦᱟᱸᱭ ᱜᱮ ᱫᱟᱨᱮ ᱫᱷᱤᱨᱤ ᱠᱚᱠᱚ ᱯᱩᱡᱟᱹᱣᱟᱜ ᱠᱟᱱᱟ, ᱱᱩᱠᱩ ᱜᱮ ᱯᱨᱟᱠᱨᱤᱛᱤᱠ ᱯᱩᱡᱟᱹ ᱡᱟᱹᱱᱤᱡ ᱮ ᱞᱟᱹᱭ ᱦᱚᱪᱚᱭᱮᱫᱟ᱾ ᱟᱫᱚ ᱚᱱᱮ ᱚᱱᱟ ᱱᱟᱥᱮᱱᱟᱜ ᱵᱩᱴᱟᱹ ᱥᱟᱺᱦᱤᱡ ᱮ ᱞᱟᱹᱭ ᱞᱮᱠᱷᱟᱱ ᱫᱚ ᱟᱹᱰᱤ ᱵᱷᱟᱹᱜᱤ ᱠᱚᱜᱼᱟ᱾ ᱪᱮᱫ ᱮ ᱞᱟᱹᱭ ᱦᱚᱪᱚᱭᱮᱫᱟ? ᱢᱟᱱᱮ ᱡᱟᱦᱟᱸᱭ ᱜᱮ ᱫᱟᱨᱮ ᱫᱷᱤᱨᱤ ᱠᱚ ᱯᱩᱡᱟᱹᱣᱟᱜ ᱠᱟᱱᱟ, ᱩᱱᱠᱩ ᱜᱮ ᱯᱨᱟᱠᱨᱤᱛᱤᱠ ᱯᱩᱡᱟᱹ ᱠᱚ, ᱥᱮ ᱯᱨᱟᱠᱨᱤᱛᱤᱠ ᱯᱩᱡᱟᱹ ᱨᱮᱱᱟᱜ ᱫᱚᱥᱨᱟ ᱢᱤᱫᱴᱟᱝ ᱤᱭᱟᱹᱭ ᱞᱟᱹᱭᱫᱟ? ᱟᱨ ᱚᱱᱟ ᱫᱚ ᱦᱟᱸᱜ ᱤᱧᱤᱧ ᱤᱭᱟᱹᱭᱫᱟ, ᱢᱟ ᱟᱫᱚ ᱚᱱᱟᱭ ᱞᱟᱹᱭ ᱞᱮᱜᱮ ᱱᱟᱥᱮᱱᱟᱜ, ᱛᱟᱦᱚᱞᱮ ᱠᱷᱟᱱ ᱫᱚ ᱟᱨᱚ ᱵᱷᱟᱹᱜᱤ ᱧᱚᱜ ᱵᱩᱴᱟᱹ ᱥᱟᱺᱦᱤᱡ ᱟᱸᱡᱚᱢᱟᱱ ᱦᱚᱲ ᱠᱚᱦᱚᱸ ᱠᱚ ᱱᱟᱯᱟᱭᱚᱜᱼᱟ, ᱟᱨ ᱵᱩᱡᱷᱟᱱ ᱥᱮ ᱱᱮ ᱦᱚᱲ ᱦᱚᱸ ᱱᱟᱯᱟᱭ ᱵᱩᱡᱽ ᱠᱟᱛᱮᱫ ᱠᱩᱠᱞᱤ ᱩᱱᱤ ᱥᱟᱶᱛᱮ ᱥᱮ ᱟᱭᱟᱜ ᱦᱚᱸ ᱟᱨᱚ ᱡᱩᱫᱤ ᱠᱩᱠᱞᱤ ᱛᱟᱦᱮᱸ ᱫᱟᱲᱮᱭᱟᱜ ᱛᱟᱭᱟ᱾ ᱮᱠᱮᱵᱟᱨᱮ, ᱱᱤᱥᱟᱠᱚᱨ ᱜᱚᱝᱠᱮ, ᱵᱩᱡᱷᱟᱹᱣ ᱢᱮ᱾ ᱥᱩᱱᱫᱚᱨ ᱜᱚᱝᱠᱮ᱾ ᱯᱨᱟᱠᱨᱤᱛᱤ ᱫᱚ ᱱᱟᱦᱟᱜ ᱚᱱᱟ ᱜᱮ ᱦᱩᱭᱩᱜ ᱠᱟᱱᱟ, ᱡᱟᱦᱟᱸ ᱡᱮ ᱟᱵᱚ ᱫᱚ ᱫᱟᱨᱮ ᱫᱷᱤᱨᱤ ᱥᱟᱞᱟᱜ ᱵᱚᱱ ᱵᱚᱸᱜᱟ ᱵᱩᱨᱩᱭᱟ, ᱫᱟᱨᱮ ᱫᱷᱤᱨᱤ ᱨᱮ ᱯᱟᱹᱛᱭᱟᱹᱣ ᱢᱮᱱᱟᱜᱼᱟ᱾ ᱚᱱᱟ ᱯᱟᱹᱛᱭᱟᱹᱣ ᱞᱮᱠᱟ ᱛᱮᱜᱮ ᱟᱵᱚ ᱫᱚ ᱦᱟᱸᱜ ᱯᱨᱟᱠᱨᱤᱛᱤ ᱞᱮᱠᱟ ᱛᱮᱠᱚ ᱵᱟᱲᱟᱭ ᱟᱠᱟᱫ ᱵᱚᱱᱟ ᱟᱨ ᱟᱵᱚ ᱦᱚᱸᱵᱚᱱ ᱵᱟᱲᱟᱭᱚᱜ ᱠᱟᱱᱟ᱾ ᱟᱫᱚ ᱯᱨᱟᱠᱨᱤᱛᱤ ᱨᱮᱫᱚ ᱟᱵᱚ ᱫᱚ ᱢᱚᱱᱫᱤᱨ ᱪᱮ ᱮᱢᱟᱱ ᱠᱚᱫᱚ ᱛᱟᱵᱚᱱ ᱵᱟᱹᱱᱩᱜ ᱟᱱᱟ᱾ ᱡᱟᱦᱟᱸ ᱛᱤᱱᱟᱹᱜ ᱜᱮ ᱢᱚᱱᱫᱤᱨ ᱠᱚ ᱮᱢᱟᱱ ᱠᱚ ᱛᱟᱵᱚᱱ ᱵᱟᱹᱱᱩᱜ ᱟᱱᱟ, ᱩᱱᱠᱩ ᱦᱚᱲ ᱜᱮ ᱱᱟᱦᱟᱜ ᱢᱤᱫᱴᱟᱝ ᱫᱚ, ᱱᱚᱣᱟ ᱫᱚ ᱢᱤᱫᱴᱟᱝ ᱫᱷᱚᱨᱚᱢ ᱨᱮᱱᱟᱜ ᱥᱴᱮᱡᱽ ᱞᱮᱠᱟᱛᱮ ᱢᱤᱫᱴᱟᱝ ᱱᱟᱦᱟᱜ ᱱᱚᱣᱟ ᱫᱚ ᱩᱯᱨᱩᱢ ᱞᱮᱠᱟᱛᱮ ᱦᱩᱭᱩᱜ ᱠᱟᱱᱟ᱾ ᱟᱨ ᱚᱱᱟᱛᱮ ᱱᱟᱦᱟᱜ ᱟᱵᱚ ᱫᱚ ᱡᱮᱛᱮ ᱜᱮ ᱱᱟᱦᱟᱜ ᱯᱨᱟᱠᱨᱤᱛᱤ ᱯᱩᱡᱟᱹ, ᱮᱱᱟᱝ ᱠᱷᱚᱱ ᱠᱚ ᱵᱟᱲᱟᱭ ᱟᱠᱟᱫ ᱵᱚᱱᱟ, ᱟᱵᱚ ᱫᱚ ᱯᱨᱟᱠᱨᱤᱛᱤ ᱯᱩᱡᱟᱹ ᱠᱟᱱᱟ ᱵᱚᱱ᱾ ᱱᱤᱥᱟᱠᱚᱨ ᱜᱚᱝᱠᱮ, ᱡᱟᱦᱟᱸ ᱞᱮᱠᱟ ᱥᱩᱱᱫᱚᱨ ᱜᱚᱝᱠᱮ ᱦᱟᱸᱜ ᱢᱮᱱ ᱠᱮᱫᱟ, ᱦᱮᱸ, ᱥᱩᱱᱫᱚᱨ ᱜᱚᱝᱠᱮ, ᱢᱟ ᱢᱩᱪᱟᱹᱫ ᱢᱮ᱾ ᱦᱮᱸ, ᱱᱚᱰᱮ ᱫᱚ ᱥᱩᱱᱫᱚᱨ ᱜᱚᱝᱠᱮ ᱡᱟᱦᱟᱸᱭ ᱞᱟᱹᱭ ᱦᱚᱪᱚ ᱠᱮᱫᱟ, ᱱᱩᱭ ᱫᱚᱭ ᱞᱟᱹᱭ ᱦᱚᱪᱚᱭᱮᱫᱟ, ᱫᱟᱨᱮ ᱥᱮ ᱫᱷᱤᱨᱤ, ᱱᱚᱣᱟ ᱠᱚ ᱥᱟᱢᱟᱝ ᱠᱟᱛᱮᱫ ᱡᱟᱦᱟᱸᱭ ᱠᱚᱵᱚᱱ ᱵᱚᱸᱜᱟᱜ ᱠᱟᱱᱟ, ᱚᱱᱟᱜᱮ ᱯᱨᱟᱠᱨᱤᱛᱤᱠ ᱯᱩᱡᱟᱹ ᱢᱮᱱᱛᱮ ᱞᱟᱹᱭᱮᱫ ᱛᱟᱵᱚᱱᱟ᱾ ᱢᱮᱱᱠᱷᱟᱱ ᱤᱧ ᱫᱚ ᱚᱱᱟ ᱫᱚ ᱥᱟᱹᱨᱤ ᱫᱷᱚᱨᱚᱢ ᱯᱟᱥᱴᱟ ᱛᱮᱫᱚ ᱤᱧ ᱫᱚ ᱵᱟᱹᱧ ᱥᱟᱯᱳᱨᱴᱟᱜ ᱠᱟᱱ ᱛᱟᱭᱟ᱾ ᱪᱮᱫᱟᱜ ᱥᱮ ᱯᱨᱚᱠᱤᱛᱤᱠ ᱫᱚ ᱫᱟᱨᱮ ᱟᱨ ᱫᱷᱤᱨᱤ ᱥᱟᱢᱟᱝ ᱠᱟᱛᱮ ᱵᱚᱱ ᱯᱩᱡᱟᱹᱭᱮᱫᱟ ᱢᱮᱱᱛᱮ ᱟᱵᱚ ᱫᱚ ᱯᱨᱚᱠᱤᱛᱤᱠ ᱯᱩᱡᱟᱹ ᱠᱟᱱᱟ ᱵᱚᱱ, ᱱᱚᱣᱟ ᱫᱚ ᱤᱧᱟᱹᱜ ᱤᱭᱟᱹ ᱨᱮᱫᱚ ᱵᱟᱝ ᱤᱧ ᱥᱟᱯᱳᱨᱴᱟᱜ ᱠᱟᱱᱟ᱾ ᱢᱟᱱᱮ ᱤᱧᱟᱹᱜ ᱤᱭᱟᱹ ᱛᱮᱫᱚ, ᱢᱟᱱᱮ ᱥᱟᱹᱨᱤ ᱫᱷᱚᱨᱚᱢ ᱯᱟᱥᱴᱟ ᱥᱮᱫ ᱛᱮᱫᱚ ᱯᱨᱟᱠᱨᱤᱛᱤᱠ ᱯᱩᱡᱟᱹ ᱡᱩᱫᱤ ᱚᱱᱟ ᱜᱮ ᱦᱩᱭᱩᱜᱼᱟ, ᱛᱟᱦᱚᱞᱮ ᱠᱷᱟᱱ ᱠᱩᱞᱦᱤ ᱢᱩᱪᱟᱹᱫ ᱨᱮ ᱡᱟᱦᱟᱸ ᱫᱚ ᱜᱚᱴ ᱴᱟᱺᱰᱤ ᱨᱮᱵᱚᱱ ᱯᱩᱡᱟᱹᱭᱮᱫᱟ ᱛᱟᱞᱟ ᱠᱩᱞᱦᱤ ᱨᱮ, ᱚᱸᱰᱮ ᱫᱚ ᱛᱟᱞᱟ ᱠᱩᱞᱦᱤ ᱢᱩᱪᱟᱹᱫ ᱨᱮᱭᱟᱜ ᱛᱟᱞᱟ ᱨᱮ ᱰᱟᱹᱝᱨᱤ ᱠᱚ ᱡᱟᱦᱟᱸ ᱠᱚ ᱟᱹᱛᱤᱧ ᱮᱫᱟ, ᱚᱸᱰᱮ ᱫᱚ ᱚᱠᱟᱴᱟᱜ ᱫᱟᱨᱮ ᱛᱟᱦᱮᱱ ᱠᱟᱱᱟ? ᱚᱸᱰᱮ ᱫᱚ ᱫᱟᱨᱮ ᱥᱟᱢᱟᱝ ᱠᱟᱛᱮ ᱫᱚ ᱟᱵᱚ ᱫᱚ ᱵᱟᱵᱚᱱ ᱯᱩᱡᱟᱹᱭᱮᱫᱟ᱾ ᱡᱟᱦᱮᱨ ᱨᱮ ᱡᱟᱦᱟᱸ ᱵᱚᱱ ᱯᱩᱡᱟᱹᱭᱮᱫᱟ, ᱚᱸᱰᱮ ᱜᱮ ᱟᱵᱚ ᱫᱚ ᱫᱟᱨᱮ, ᱡᱟᱦᱮᱨ ᱫᱚ ᱥᱟᱨᱡᱚᱢ ᱫᱟᱨᱮ ᱥᱟᱢᱟᱝ ᱠᱟᱛᱮ ᱵᱚᱱ ᱯᱩᱡᱟᱹᱭᱮᱫᱟ᱾ ᱠᱤᱱᱛᱩ ᱡᱟᱦᱟᱸ ᱫᱚ ᱜᱚᱴ ᱴᱟᱺᱰᱤ ᱵᱚᱱ ᱢᱮᱛᱟᱜ ᱠᱟᱱᱟ, ᱜᱩᱴᱷᱟᱹᱨᱤ ᱨᱮ ᱡᱟᱦᱟᱸ ᱵᱚᱱ ᱵᱚᱸᱜᱟᱜ ᱠᱟᱱ, ᱱᱚᱰᱮ ᱫᱚ ᱠᱳᱱᱳ ᱫᱟᱨᱮ ᱵᱟᱝ ᱛᱟᱦᱮᱸ ᱠᱟᱛᱮ ᱦᱚᱸ ᱚᱸᱰᱮ ᱵᱚᱱ ᱵᱚᱸᱜᱟ ᱵᱩᱨᱩᱜ ᱠᱟᱱᱟ᱾ ᱚᱱᱟ ᱦᱚᱛᱮᱡ ᱛᱮ ᱤᱧᱟᱹᱜ ᱥᱟᱹᱨᱤ ᱫᱷᱚᱨᱚᱢ ᱯᱟᱦᱴᱟ ᱛᱮᱫᱚᱧ ᱢᱮᱱᱫᱟ, ᱡᱟᱦᱟᱸ ᱫᱟᱨᱮ ᱫᱷᱤᱨᱤ ᱥᱟᱢᱟᱝ ᱠᱟᱛᱮ ᱜᱮ ᱯᱨᱚᱠᱤᱛᱤᱠ ᱯᱩᱡᱟᱹ ᱠᱟᱱᱟ ᱵᱚᱱ, ᱱᱚᱣᱟ ᱫᱚ ᱤᱧ ᱫᱚ ᱵᱟᱹᱧ ᱥᱟᱯᱳᱨᱴᱟᱜ ᱠᱟᱱᱟ᱾ ᱟᱫᱚ ᱟᱹᱞᱤᱧ ᱥᱮᱫ ᱠᱷᱚᱱ ᱫᱚ ᱢᱮᱱ ᱱᱚᱣᱟ ᱠᱟᱱᱟ, ᱟᱵᱚᱣᱟᱜ ᱫᱚ ᱟᱞᱟᱜᱽ ᱟᱞᱟᱜᱽ ᱵᱚᱸᱜᱟ ᱵᱩᱨᱩ ᱢᱮᱱᱟᱜᱼᱟ᱾ ᱠᱷᱟᱹᱞᱤ ᱫᱟᱨᱮ ᱟᱨ ᱫᱷᱤᱨᱤ ᱫᱚ ᱱᱟᱦᱟᱜ ᱚᱱᱟ ᱫᱚ ᱢᱤᱫᱴᱟᱝ, ᱚᱱᱟ ᱫᱚ ᱟᱵᱚ ᱫᱚ ᱢᱤᱫᱴᱟᱝ, ᱪᱮᱫ ᱞᱤᱧ ᱢᱮᱱᱟ, ᱠᱮᱱᱫᱨᱚ ᱵᱤᱱᱫᱩ ᱠᱟᱱᱟ᱾ ᱠᱮᱱᱫᱨᱚ ᱵᱤᱱᱫᱩ ᱡᱟᱦᱟᱸ ᱡᱮ ᱥᱟᱱᱛᱟᱲ ᱵᱚᱱ ᱞᱟᱹᱭᱩᱜ ᱠᱟᱱᱟ ᱡᱚᱛᱚ ᱜᱮ, ᱮᱱᱠᱷᱟᱱ ᱥᱟᱱᱛᱟᱲ ᱵᱚᱱ ᱞᱟᱹᱭᱩᱜ ᱠᱟᱱᱛᱮ ᱟᱵᱚᱣᱟᱜ ᱫᱚ ᱱᱟᱦᱟᱜ ᱢᱤᱫᱴᱟᱝ ᱡᱟᱦᱮᱨ ᱜᱟᱲ ᱦᱩᱭᱱᱟ, ᱚᱱᱟ ᱫᱚ ᱱᱟᱦᱟᱜ ᱥᱮᱱᱴᱟᱨ ᱯᱚᱭᱮᱱᱴ ᱦᱩᱭᱱᱟ᱾ ᱟᱞᱟᱜᱽ ᱢᱟ ᱱᱟᱦᱟᱜ ᱟᱞᱟᱜᱽ ᱟᱞᱟᱜᱽ ᱵᱚᱱ ᱵᱚᱸᱜᱟ ᱵᱩᱨᱩᱜ ᱠᱟᱱᱟ, ᱡᱚᱛᱚ ᱯᱟᱹᱨᱤᱥ ᱨᱤᱱ ᱦᱚᱲ, ᱡᱚᱛᱚ ᱯᱟᱹᱨᱤᱥ ᱨᱤᱱ ᱦᱚᱲ ᱢᱤᱫ ᱫᱚ ᱵᱟᱵᱚᱱ ᱵᱚᱸᱜᱟᱜ ᱠᱟᱱᱟ᱾ ᱮᱱᱠᱷᱟᱱ ᱚᱱᱟ ᱵᱚᱸᱜᱟ ᱵᱩᱨᱩ ᱨᱮᱫᱚ ᱤᱭᱟᱹ ᱫᱚ ᱵᱟᱹᱱᱩᱜ ᱟᱱᱟ᱾ ᱟᱵᱚᱣᱟᱜ ᱥᱮᱱᱴᱟᱨ ᱯᱚᱭᱮᱱᱴ ᱪᱮᱫ ᱦᱩᱭ ᱫᱟᱲᱮᱭᱟᱜᱼᱟ? ᱥᱮᱫᱟᱭ ᱦᱟᱯᱲᱟᱢ ᱪᱮᱫ ᱞᱮᱠᱟ ᱠᱚ ᱢᱮᱱ ᱦᱚᱪᱚ ᱟᱠᱟᱫᱼᱟ? ᱥᱮᱫᱟᱭ ᱦᱟᱯᱲᱟᱢ ᱠᱚ ᱢᱮᱱ ᱦᱚᱪᱚ ᱟᱠᱟᱫᱼᱟ, 12 ᱯᱟᱹᱨᱤᱥ ᱨᱤᱱ ᱦᱚᱲ 12 ᱯᱟᱹᱨᱤᱥ ᱞᱮᱠᱟᱛᱮ ᱟᱠᱚ ᱞᱮᱠᱟᱛᱮ ᱵᱚᱸᱜᱟ ᱵᱩᱨᱩ ᱢᱮᱱᱟᱜᱼᱟ᱾ ᱟᱨ ᱚᱱᱱᱚ ᱯᱟᱹᱨᱤᱥ ᱨᱤᱱ ᱦᱚᱲ ᱫᱚ ᱫᱟᱨᱮ ᱫᱷᱤᱨᱤ ᱨᱮᱫᱚ ᱵᱟᱠᱚ ᱵᱚᱸᱜᱟᱜ ᱠᱟᱱᱟ᱾ ᱟᱹᱰᱤ ᱜᱟᱱ ᱫᱚ ᱟᱹᱰᱤ ᱞᱮᱠᱟ ᱡᱟᱭᱜᱟ ᱨᱮᱠᱚ ᱵᱚᱸᱜᱟᱜ ᱠᱟᱱᱟ, ᱵᱷᱤᱛᱟᱹᱨ ᱨᱮᱫᱚ, ᱮᱢᱟᱱ ᱨᱮᱫᱚ, ᱴᱟᱺᱰᱤ ᱨᱮ, ᱮᱢᱟᱱ ᱨᱮ, ᱜᱚᱲᱟ ᱨᱮ, ᱚᱸᱰᱮ ᱢᱟ ᱫᱟᱨᱮ ᱢᱟ ᱵᱟᱹᱱᱩᱜᱼᱟ᱾ ᱟᱫᱚ ᱚᱱᱟ ᱥᱟᱞᱟᱜ ᱵᱤᱱ ᱛᱩᱞᱱᱟᱭᱟ, ᱮᱱᱠᱷᱟᱱ ᱫᱚ ᱵᱟᱵᱤᱱ ᱢᱤᱫ ᱫᱟᱲᱮᱭᱟᱜᱼᱟ᱾ ᱚᱱᱟ ᱞᱮᱠᱟ ᱥᱮᱱᱴᱟᱨ ᱯᱚᱭᱮᱱᱴ ᱟᱹᱵᱤᱱᱟᱜ ᱪᱮᱫ ᱠᱟᱱᱟ? ᱥᱮᱱᱴᱟᱨ ᱯᱚᱭᱮᱱᱴ ᱫᱚ ᱚᱱᱟ ᱠᱟᱱᱟ, ᱟᱛᱩ ᱨᱤᱱ ᱡᱮᱛᱮ ᱜᱮ ᱟᱛᱩ ᱨᱤᱱ ᱦᱚᱲ ᱫᱚ ᱩᱱᱠᱩ ᱫᱚ ᱡᱟᱦᱮᱨ ᱜᱟᱲ ᱨᱮᱠᱚ ᱪᱟᱞᱟᱜᱼᱟ, ᱡᱟᱦᱮᱨ ᱜᱟᱲ ᱨᱮᱠᱚ ᱵᱚᱸᱜᱟᱭᱟ᱾ ᱚᱸᱰᱮ ᱫᱚ ᱪᱮᱫ ᱢᱮᱱᱟᱜᱼᱟ? ᱫᱟᱨᱮ ᱫᱷᱤᱨᱤ ᱜᱮ ᱢᱮᱱᱟᱜᱼᱟ᱾ ᱮᱱᱠᱷᱟᱱ ᱚᱱᱮ ᱚᱱᱟ ᱠᱟᱱᱟ ᱥᱮᱱᱴᱟᱨ ᱯᱚᱭᱮᱱᱴ᱾ ᱟᱨ ᱱᱟᱛᱮ ᱠᱷᱚᱱ ᱱᱟᱣᱟ ᱵᱤᱱ ᱟᱹᱜᱩᱭᱟ, ᱮᱱᱠᱷᱟᱱ ᱚᱱᱟ ᱫᱚ ᱢᱤᱫ ᱫᱚ ᱵᱟᱭ ᱦᱩᱭ ᱫᱟᱲᱮᱭᱟᱜᱼᱟ, ᱥᱟᱱᱛᱟᱲᱟᱜ ᱦᱚᱸ ᱵᱟᱭ ᱦᱩᱭ ᱫᱟᱲᱮᱭᱟᱜᱼᱟ᱾ ᱱᱚᱜᱼᱚ ᱱᱚᱣᱟ ᱧᱮᱞ ᱠᱟᱛᱮ ᱜᱮ ᱱᱟᱜ ᱥᱮᱱᱴᱟᱨ ᱯᱚᱭᱮᱱᱴ ᱟᱵᱚ ᱱᱤᱛᱚᱜ ᱦᱚᱸᱵᱚᱱ ᱧᱟᱢᱮᱜᱼᱟ, ᱡᱮ ᱯᱨᱟᱠᱨᱤᱛᱤ ᱯᱩᱡᱚᱠ ᱨᱮ ᱡᱟᱦᱟᱸ ᱵᱚᱱ ᱞᱮᱠᱷᱟᱜ ᱠᱟᱱᱟ, ᱩᱱᱠᱩᱣᱟᱜ ᱥᱮᱱᱴᱟᱨ ᱯᱚᱭᱮᱱᱴ ᱢᱤᱫᱴᱟᱝ ᱛᱟᱦᱮᱱᱟ, ᱡᱟᱦᱟᱸ ᱞᱮᱠᱟ ᱮᱴᱟᱜ ᱠᱚᱣᱟᱜ ᱦᱚᱸ ᱢᱮᱱᱟᱜᱼᱟ, ᱚᱱᱠᱟ ᱟᱵᱚ ᱦᱚᱸ ᱱᱚᱣᱟ ᱩᱭᱦᱟᱹᱨ ᱠᱟᱛᱮ ᱵᱚᱱ ᱠᱟᱹᱢᱤ ᱞᱮᱠᱷᱟᱱ ᱟᱵᱚᱣᱟᱜ ᱱᱚᱣᱟ ᱥᱟᱠᱥᱮᱥ ᱦᱩᱭ ᱫᱟᱲᱮᱭᱟᱜᱼᱟ᱾ ᱟᱹᱞᱤᱧᱟᱜ ᱢᱮᱱ ᱫᱚ ᱱᱚᱣᱟ ᱠᱟᱱᱟ᱾ ᱱᱤᱥᱟᱜᱚᱨ ᱜᱚᱢᱠᱮ᱾ ᱦᱮᱸ, ᱠᱟᱛᱷᱟ ᱫᱚ ᱥᱩᱱᱫᱚᱨ ᱢᱳᱦᱚᱱ ᱜᱚᱢᱠᱮ ᱞᱟᱹᱭ ᱠᱮᱫ ᱛᱟᱵᱚᱱᱟᱭᱮᱢ, ᱠᱤᱱᱛᱩ ᱥᱟᱹᱨᱤ ᱫᱷᱚᱨᱚᱢ ᱯᱟᱦᱴᱟ ᱛᱮᱫᱚ ᱤᱧ ᱫᱚ ᱵᱟᱹᱧ ᱥᱟᱯᱳᱨᱴ ᱟᱛᱟᱢ ᱠᱟᱱᱟ ᱱᱚᱣᱟ ᱦᱚᱛᱮᱡ ᱛᱮᱜᱮ᱾ ᱛᱟᱦᱞᱮ ᱤᱧᱤᱧ ᱞᱟᱹᱭ ᱞᱮᱜᱮ, ᱥᱟᱹᱨᱤ ᱫᱷᱚᱨᱚᱢ ᱯᱟᱦᱴᱟ ᱨᱮᱭᱟᱜ ᱫᱚ ᱱᱚᱣᱟ ᱠᱟᱱᱟ, ᱡᱟᱦᱟᱸᱭ ᱥᱟᱨᱱᱟ ᱠᱚ ᱞᱟᱹᱭᱚᱜ ᱠᱟᱱ ᱫᱚ ᱟᱹᱰᱤ ᱩᱛᱟᱹᱨ ᱜᱮ, ᱱᱩᱠᱩ ᱫᱚ ᱡᱚᱛᱚ, ᱱᱩᱠᱩ ᱡᱟᱦᱟᱸᱭ ᱟᱵᱚ ᱯᱨᱚᱠᱤᱛᱤᱠ ᱫᱚ ᱵᱟᱝ ᱠᱚ ᱯᱩᱡᱟᱹᱜ ᱠᱟᱱᱟ, ᱡᱚᱛᱚ ᱫᱚ ᱥᱟᱹᱨᱤ, ᱢᱟᱱᱮ ᱢᱚᱬᱮ ᱠᱚ ᱛᱩᱨᱩᱭ ᱠᱚᱫᱚ ᱵᱟᱝ ᱠᱚ ᱯᱩᱡᱟᱹ ᱟᱠᱚ ᱠᱟᱱᱟ᱾ ᱟᱵᱚᱨᱮᱱ ᱫᱚ ᱵᱚᱸᱜᱟ ᱵᱩᱨᱩ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱫᱷᱚᱨᱚᱢ, ᱢᱚᱬᱮ ᱠᱚ ᱛᱩᱨᱩᱭ ᱠᱚ᱾ ᱱᱩᱠᱩ ᱡᱮ ᱢᱚᱬᱮ ᱠᱚ ᱟᱨ ᱛᱩᱨᱩᱭ ᱠᱚ, ᱱᱩᱜᱼᱩ ᱱᱩᱠᱩ ᱫᱚᱠᱚ ᱦᱩᱭᱩᱜ ᱠᱟᱱᱟ ᱯᱨᱚᱠᱤᱛᱤ᱾ ᱟᱫᱚ ᱱᱩᱜᱼᱩ ᱱᱩᱠᱩ ᱟᱵᱚ ᱫᱚᱵᱚᱱ ᱵᱚᱸᱜᱟ ᱟᱠᱚ ᱠᱟᱱᱟ᱾ ᱟᱢ ᱫᱚ ᱫᱟᱨᱮ ᱥᱟᱢᱟᱝ ᱠᱟᱛᱮᱢ ᱵᱚᱸᱜᱟ ᱟᱨ ᱵᱟᱝ ᱥᱟᱢᱟᱝ ᱠᱟᱛᱮᱢ ᱵᱚᱸᱜᱟ, ᱱᱚᱣᱟ ᱫᱚ ᱟᱵᱚᱣᱟᱜ ᱱᱚᱜᱼᱚᱭ ᱡᱮ ᱢᱚᱬᱮ ᱠᱚ ᱟᱨ ᱛᱩᱨᱩᱭ ᱠᱚ ᱡᱟᱦᱟᱸ ᱴᱷᱮᱱ ᱠᱚ ᱨᱚᱲ ᱦᱚᱪᱚᱭᱮᱫ ᱛᱟᱵᱚᱱᱟ, ᱱᱩᱜᱼᱩ ᱱᱩᱠᱩ ᱫᱚᱠᱚ ᱦᱩᱭᱩᱜ ᱠᱟᱱ ᱛᱟᱵᱚᱱᱟ ᱟᱵᱚᱨᱮᱱ ᱯᱨᱚᱠᱤᱛᱤ, ᱢᱟᱱᱮ ᱩᱱᱠᱩ ᱢᱚᱬᱮ ᱠᱚ ᱟᱨ ᱛᱩᱨᱩᱭ ᱠᱚᱫᱚ ᱯᱨᱚᱠᱤᱛᱤᱠ ᱢᱮᱱᱛᱮ ᱟᱵᱚ ᱵᱚᱱ ᱵᱚᱸᱜᱟ ᱟᱠᱚ ᱠᱟᱱᱛᱮ ᱚᱱᱟᱜᱮ ᱟᱵᱚᱣᱟᱜ ᱯᱨᱚᱠᱤᱛᱤᱠ᱾ ᱟᱨ ᱡᱟᱦᱟᱸᱢ ᱞᱟᱹᱭᱫᱟ ᱟᱵᱚ 12ᱴᱤ ᱯᱷᱩᱴ ᱨᱮᱱ ᱢᱮᱱᱟᱜ ᱵᱚᱱᱟ, 12ᱴᱤ ᱡᱟᱦᱟᱸ ᱠᱚ ᱵᱚᱸᱜᱟᱜ ᱠᱟᱱᱟ, ᱚᱱᱟ ᱫᱚ ᱟᱯᱟᱱ ᱟᱹᱯᱤᱱ ᱠᱚ ᱵᱚᱸᱜᱟ ᱫᱟᱲᱮᱭᱟᱜᱼᱟ, ᱚᱲᱟᱜ ᱨᱮᱠᱚ ᱵᱚᱸᱜᱟᱜ ᱠᱟᱱᱟ, ᱵᱟᱦᱨᱮ ᱨᱮᱠᱚ ᱵᱚᱸᱜᱟᱜ ᱠᱟᱱᱟ, ᱠᱤᱱᱛᱩ ᱟᱵᱚ ᱫᱚ ᱡᱟᱦᱟᱸ ᱥᱟᱶᱛᱟ ᱨᱮᱱᱟᱜ ᱵᱚᱸᱜᱟ ᱫᱚᱵᱚᱱ ᱢᱮᱛᱟᱜ ᱠᱟᱱᱟ, ᱡᱟᱦᱟᱸ ᱫᱚ ᱱᱟᱭᱠᱮ ᱵᱟᱵᱟ ᱪᱩᱨᱩᱡ ᱪᱟᱣᱞᱮ ᱟᱹᱫᱟᱹᱭ ᱠᱟᱛᱮ ᱜᱚᱴᱟ ᱠᱩᱞᱦᱤ ᱛᱮ ᱡᱟᱦᱟᱸ ᱵᱚᱸᱜᱟᱜᱼᱟ, ᱚᱱᱟ ᱫᱚ ᱟᱵᱚ ᱥᱟᱶᱛᱟ ᱨᱮᱱᱟᱜ ᱵᱚᱸᱜᱟ᱾ ᱚᱸᱰᱮ ᱫᱚ ᱡᱚᱛᱚ ᱦᱚᱲ ᱠᱚ ᱡᱚᱢ ᱫᱟᱲᱮᱭᱟᱜᱼᱟ, ᱮᱢᱚᱱ ᱠᱤ ᱡᱟᱦᱟᱸᱭᱮ ᱛᱟᱲᱟᱢ ᱪᱟᱞᱟᱜᱼᱟ, ᱚᱱᱠᱟᱱ ᱚᱵᱚᱥᱛᱷᱟ ᱨᱮ ᱡᱩᱫᱤ ᱛᱟᱦᱮᱱᱟ, ᱦᱚᱨ ᱨᱮᱱ ᱦᱚᱲ ᱦᱚᱸ ᱚᱱᱟ ᱨᱮᱭᱟᱜ ᱯᱨᱚᱥᱟᱫ ᱫᱚ ᱡᱚᱢ ᱨᱮᱱᱟᱜ ᱚᱫᱷᱤᱠᱟᱨ ᱢᱮᱱᱟᱜ ᱛᱟᱭᱟ᱾ ᱟᱨ ᱡᱟᱦᱟᱸ ᱵᱚᱸᱜᱟ ᱟᱢᱮᱢ ᱞᱟᱹᱭᱮᱫ ᱛᱟᱵᱚᱱᱟ ᱢᱮᱱᱛᱮ ᱟᱯᱟᱱ ᱟᱹᱯᱤᱱ ᱠᱚ ᱵᱚᱸᱜᱟᱜ ᱠᱟᱱᱟ, ᱚᱸᱰᱮ ᱫᱚ ᱠᱤᱱᱛᱩ ᱟᱯᱟᱱ ᱟᱹᱯᱤᱱ ᱨᱮᱱ ᱦᱚᱲ ᱜᱮ ᱚᱱᱟ ᱯᱨᱚᱥᱟᱫ ᱫᱚᱠᱚ ᱮᱢᱟ ᱠᱚᱣᱟ, ᱮᱴᱟᱜ ᱦᱚᱲ ᱫᱚ ᱚᱱᱟ ᱫᱚ ᱵᱟᱝ ᱠᱚ ᱮᱢᱟ ᱠᱚᱣᱟ᱾ ᱟᱫᱚ ᱦᱚᱸᱜᱼᱚ ᱱᱚᱣᱟ ᱜᱮᱠᱚ ᱢᱮᱛᱟᱜ ᱠᱟᱱᱟ ᱟᱵᱚᱣᱟᱜ ᱵᱚᱸᱜᱟ ᱫᱚ, ᱡᱟᱦᱟᱸ ᱫᱚ ᱡᱚᱛᱚ ᱦᱚᱲ ᱜᱮᱠᱚ ᱡᱚᱢ ᱫᱟᱲᱮᱭᱟᱜᱼᱟ, ᱡᱚᱢ ᱦᱟᱹᱴᱤᱧ ᱫᱟᱲᱮᱭᱟᱜᱼᱟ, ᱚᱸᱰᱮ ᱜᱮ ᱟᱵᱚ ᱫᱚᱵᱚᱱ ᱵᱚᱸᱜᱟᱜ ᱠᱟᱱᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱪᱟᱸᱫᱚ ᱥᱟᱢᱟᱝ ᱠᱟᱛᱮᱫ, ᱩᱱᱠᱩ ᱢᱚᱬᱮ ᱠᱚ ᱛᱩᱨᱩᱭ ᱠᱚᱜᱮ ᱠᱚ ᱦᱩᱭᱩᱜ ᱠᱟᱱᱟ ᱟᱵᱚᱨᱮᱱ ᱯᱨᱚᱠᱤᱛᱤ᱾ ᱟᱨ ᱱᱩᱠᱩ ᱡᱟᱦᱟᱸ ᱮᱴᱟᱜ ᱥᱟᱨᱱᱟ ᱡᱟᱦᱟᱸ ᱛᱤᱱᱟᱹᱜ ᱠᱚ ᱞᱟᱹᱭᱫᱟ, ᱱᱩᱠᱩ ᱫᱚ ᱢᱚᱬᱮ ᱠᱚ ᱛᱩᱨᱩᱭ ᱠᱚᱫᱚ ᱵᱟᱝ ᱠᱚ ᱵᱚᱸᱜᱟ ᱟᱠᱟᱱ ᱛᱮ ᱤᱧ ᱫᱩᱧ ᱢᱮᱱᱫᱟ, ᱱᱩᱠᱩ ᱫᱚ ᱚᱱᱟ ᱨᱮᱱ ᱫᱚ ᱟᱵᱚ, ᱢᱟᱱᱮ, ᱱᱚᱣᱟ ᱥᱟᱨᱱᱟ ᱤᱭᱟᱹ ᱨᱮᱱ ᱫᱚᱠᱚ ᱵᱟᱝ ᱠᱟᱱᱟ᱾ ᱛᱟᱦᱚᱞᱮ ᱛᱟᱭᱱᱚᱢ ᱫᱟᱨᱟᱢ ᱟᱵᱚ ᱫᱚ ᱯᱚᱨᱚᱵᱚᱨᱛᱤ ᱠᱤ ᱡᱟᱦᱟᱸ ᱛᱤᱥ ᱥᱟᱨᱱᱟ ᱢᱟᱱᱟᱣ ᱠᱟᱛᱮ ᱱᱩᱠᱩ ᱦᱤᱱᱫᱩ ᱠᱚ ᱞᱮᱠᱟ 33 ᱠᱳᱴᱤ ᱫᱮᱵᱚᱛᱟ ᱨᱮᱵᱚᱱ ᱯᱚᱨᱤᱱᱚᱛᱚᱜᱼᱟ? ᱚᱱᱮ ᱚᱱᱟᱜᱮ ᱢᱤᱫᱴᱟᱝ, ᱢᱟᱱᱮ, ᱵᱩᱡᱽ ᱨᱮᱱᱟᱜ ᱟᱨ ᱩᱭᱦᱟᱹᱨ ᱨᱮᱱᱟᱜ᱾ ᱢᱟᱱᱮ, ᱡᱩᱫᱤ ᱟᱵᱚ ᱥᱟᱨᱱᱟ ᱵᱚᱱ ᱞᱟᱹᱭᱚᱜᱼᱟ, ᱛᱟᱦᱚᱞᱮ ᱥᱟᱨᱱᱟ ᱫᱚ ᱟᱹᱰᱤ ᱩᱛᱟᱹᱨ ᱟᱹᱫᱤᱵᱟᱹᱥᱤ ᱢᱤᱫ ᱠᱟᱛᱮ ᱥᱟᱨᱱᱟ ᱠᱚ ᱞᱟᱹᱭᱫᱟ᱾ ᱵᱟᱝ ᱨᱮᱦᱚᱸ ᱢᱚᱬᱮ ᱛᱩᱨᱩᱭ ᱜᱚᱴᱮᱡ ᱨᱮᱭᱟᱜ ᱧᱩᱛᱩᱢ ᱫᱚ ᱦᱚᱭᱛᱳ ᱡᱚᱛᱚ ᱦᱚᱲ ᱱᱤᱛᱚᱜ ᱟᱹᱪᱩᱨᱚᱜ ᱠᱟᱱᱟ᱾ ᱛᱟᱭᱱᱚᱢ ᱫᱟᱨᱟᱢ ᱡᱩᱫᱤ ᱟᱵᱚᱣᱟᱜ ᱥᱟᱨᱱᱟ ᱦᱩᱭᱩᱜᱼᱟ, ᱛᱟᱦᱚᱞᱮ ᱠᱷᱟᱱ ᱥᱟᱨᱱᱟ ᱞᱮᱠᱟ ᱛᱮᱫᱚ ᱟᱵᱚ ᱩᱱᱠᱩ ᱡᱟᱦᱟᱸᱭ ᱯᱨᱚᱠᱨᱤᱛᱤ ᱵᱟᱫ ᱠᱟᱛᱮ, ᱡᱮᱢᱚᱱ ᱥᱟᱵ ᱢᱮ ᱦᱤᱱᱫᱩᱣᱟᱜ ᱤᱭᱟᱹᱨᱮ ᱚᱠᱚᱭ ᱵᱚᱦᱩᱛ ᱨᱚᱠᱚᱢ ᱫᱮᱵᱚᱛᱟ ᱠᱚ ᱯᱩᱡᱟᱹᱜ ᱠᱟᱱᱟ, 33 ᱠᱳᱴᱤ ᱠᱚ ᱞᱮᱠᱷᱟ ᱧᱟᱢ ᱟᱠᱟᱫ ᱠᱚᱣᱟ, ᱠᱤᱱᱛᱩ ᱩᱱᱠᱩᱣᱟᱜ ᱱᱤᱛᱚᱜ ᱦᱟᱹᱵᱤᱡ ᱛᱮ ᱠᱳᱱᱳ ᱚᱥᱩᱵᱤᱫᱷᱟ ᱫᱚ ᱵᱟᱝ ᱦᱩᱭᱩᱜ ᱠᱟᱱ ᱛᱟᱠᱚᱣᱟ᱾ ᱠᱤᱱᱛᱩ ᱟᱵᱚ ᱡᱟᱦᱟᱸ ᱥᱟᱱᱛᱟᱲ ᱢᱮᱱᱟᱜ ᱵᱚᱱᱟ, ᱟᱵᱚᱨᱮᱱ ᱵᱚᱸᱜᱟ ᱫᱚ ᱞᱮᱠᱷᱟ ᱥᱩᱢᱩᱝ ᱵᱚᱸᱜᱟ ᱠᱟᱱ ᱛᱟᱵᱚᱱᱟᱠᱚ, ᱡᱟᱦᱟᱸᱭᱟᱜ ᱫᱚ ᱫᱟᱨᱮ ᱫᱷᱤᱨᱤ ᱞᱮᱠᱟ ᱩᱱᱠᱩᱣᱟᱜ, ᱢᱟᱱᱮ, ᱫᱟᱲᱮ ᱢᱮᱱᱟᱜ ᱛᱟᱠᱚᱣᱟ᱾ ᱦᱮᱸ, ᱟᱫᱚ ᱚᱱᱟᱜᱮ ᱤᱭᱟᱹ ᱨᱮᱱᱟᱜ ᱫᱚ, ᱟᱫᱚ ᱤᱧᱟᱹᱜ ᱢᱮᱱ ᱨᱮᱭᱟᱜ ᱫᱚ ᱱᱚᱣᱟ, ᱡᱟᱦᱟᱸᱭ ᱠᱚᱫᱚ ᱥᱟᱹᱨᱤ ᱫᱷᱚᱨᱚᱢ ᱢᱮᱱ ᱦᱩᱭᱩᱜ ᱠᱟᱱᱟ, ᱱᱚᱣᱟ ᱫᱚ ᱱᱚᱣᱟ ᱜᱮ, ᱡᱟᱦᱟᱸᱭ ᱥᱟᱱᱛᱟᱲ ᱞᱟᱹᱜᱤᱫ ᱜᱮ ᱱᱚᱣᱟ ᱫᱚ ᱢᱮᱱ ᱦᱩᱭᱩᱜ ᱠᱟᱱᱟ᱾ ᱪᱮᱫᱟᱜ? ᱥᱟᱱᱛᱟᱲᱟᱜ ᱡᱟᱦᱟᱸ ᱞᱟᱭᱼᱞᱟᱠᱪᱟᱨ, ᱥᱟᱱᱛᱟᱲᱟᱜ ᱡᱟᱦᱟᱸ ᱵᱚᱸᱜᱟ ᱵᱩᱨᱩ, ᱱᱚᱣᱟ ᱠᱚ ᱵᱚᱸᱜᱟ ᱵᱩᱨᱩ ᱥᱟᱢᱟᱝ ᱠᱟᱛᱮ ᱡᱟᱦᱟᱸᱭ ᱟᱵᱚ ᱯᱨᱚᱠᱤᱛᱤᱠ ᱵᱚᱱ ᱯᱩᱡᱟᱹᱣᱟᱭ ᱠᱟᱱᱟ, ᱯᱨᱚᱠᱤᱛᱤᱠ ᱵᱚᱱ ᱯᱩᱡᱟᱹ ᱟᱠᱚ ᱠᱟᱱᱟ, ᱩᱱᱠᱩ ᱢᱚᱬᱮ ᱠᱚ ᱛᱩᱨᱩᱭ ᱠᱚ, ᱱᱚᱣᱟ ᱩᱭᱦᱟᱹᱨ ᱠᱟᱛᱮ ᱜᱮ ᱱᱚᱣᱟ ᱥᱟᱹᱨᱤ ᱫᱷᱚᱨᱚᱢ ᱫᱚ ᱢᱮᱱ ᱦᱩᱭᱩᱜ ᱠᱟᱱᱟ᱾ ᱟᱨ ᱥᱩᱱᱫᱚᱨ ᱢᱳᱦᱚᱱ ᱜᱚᱢᱠᱮ, ᱟᱨ ᱢᱤᱫᱴᱮᱱ ᱠᱩᱠᱞᱤ ᱫᱚ ᱱᱚᱝᱠᱟ, ᱡᱮᱢᱚᱱ ᱱᱚᱜᱼᱚᱭ ᱡᱮ ᱟᱵᱚᱣᱟᱜ ᱡᱟᱦᱟᱸ ᱫᱚ, ᱥᱟᱵ ᱢᱮ ᱞᱟᱭᱼᱞᱟᱠᱪᱟᱨ ᱠᱚ ᱛᱟᱵᱚᱱ ᱡᱟᱦᱟᱸ, ᱱᱚᱣᱟ ᱠᱚ ᱞᱟᱭᱼᱞᱟᱠᱪᱟᱨ ᱦᱚᱸ ᱟᱵᱚᱣᱟᱜ ᱫᱚ ᱟᱹᱰᱤ, ᱢᱟᱱᱮ, ᱜᱚᱲᱦᱚᱱ ᱟᱛᱮᱫ, ᱟᱹᱰᱤ ᱱᱟᱯᱟᱭ ᱟᱛᱮᱫ ᱟᱵᱚᱣᱟᱜ ᱡᱟᱦᱟᱸ ᱨᱚᱲ, ᱮᱱᱮᱡ, ᱥᱮᱨᱮᱧ, ᱱᱚᱣᱟ ᱠᱚ ᱡᱟᱦᱟᱸ ᱢᱮᱥᱟᱣ ᱟᱠᱟᱱ ᱛᱟᱵᱚᱱᱟ, ᱱᱚᱣᱟ ᱦᱚᱸ ᱮᱴᱟᱜ ᱥᱟᱨᱱᱟ ᱠᱚ ᱥᱟᱶᱛᱮ ᱛᱟᱦᱮᱸ ᱠᱟᱛᱮᱫ ᱥᱮ ᱮᱴᱟᱜ ᱠᱚ ᱛᱟᱦᱮᱱᱟ, ᱱᱚᱣᱟ ᱟᱛᱮᱫ ᱫᱚ ᱵᱟᱝ ᱱᱟᱯᱟᱭᱚᱜᱼᱟ᱾ ᱡᱮᱢᱚᱱ ᱢᱤᱫ ᱜᱷᱟᱹᱲᱤᱡ ᱞᱟᱦᱟ ᱜᱮ ᱪᱚᱞᱚ ᱮᱱᱠᱷᱟᱱ, ᱱᱤᱥᱟᱠᱚᱨ ᱜᱚᱝᱠᱮ ᱡᱟᱦᱟᱸ ᱱᱮᱴᱣᱟᱨᱠ ᱛᱟᱭ, ᱩᱱᱤ ᱫᱚᱢᱮ ᱡᱟᱹᱥᱛᱤ ᱯᱨᱚᱵᱞᱮᱢ ᱮᱫ ᱛᱟᱭᱟ, ᱪᱮᱫᱟᱜ ᱤᱧ ᱵᱟᱝ ᱤᱧ ᱞᱟᱹᱭ ᱫᱟᱲᱮᱭᱟᱜ ᱠᱟᱱᱟ᱾ ᱮᱱᱛᱮ ᱠᱷᱟᱱ, ᱥᱩᱱᱫᱚᱨ ᱜᱚᱝᱠᱮ᱾ ᱟᱫᱚ ᱪᱮᱫ ᱮᱢ ᱞᱟᱹᱭᱟ? ᱡᱟᱦᱟᱸ ᱱᱚᱣᱟ ᱠᱤᱱ ᱢᱮᱱᱮᱜᱼᱟ, ᱟᱹᱞᱤᱧ ᱞᱤᱧ ᱞᱟᱹᱭᱟ, ᱱᱚᱜᱼᱚᱭ ᱱᱚᱣᱟ ᱵᱤᱪᱟᱹᱨ ᱨᱮ ᱢᱤᱫᱴᱟᱝ ᱛᱟᱵᱚᱱ ᱵᱟᱭ ᱢᱤᱫ ᱫᱟᱲᱮᱭᱟᱜ ᱠᱟᱱᱟ᱾ ᱵᱤᱪᱟᱹᱨ ᱜᱮ ᱡᱚᱛᱚ ᱠᱷᱚᱱ ᱫᱚ ᱟᱥᱚᱞ ᱪᱤᱡᱽ ᱫᱚ ᱠᱟᱱᱟ᱾ ᱟᱨ ᱚᱱᱟ ᱠᱚᱫᱚ ᱡᱟᱦᱟᱸ ᱛᱟᱵᱚᱱ ᱢᱮᱱᱟᱜ, ᱚᱱᱟ ᱠᱚᱢᱟ ᱡᱮᱛᱮ ᱜᱮᱵᱚᱱ ᱵᱟᱲᱟᱭ ᱜᱮᱭᱟ᱾ ᱚᱠᱚᱭ ᱵᱟᱭ ᱵᱟᱲᱟᱭᱟ, ᱚᱱᱟ ᱨᱮᱱᱟᱜ ᱤᱭᱟᱹ ᱫᱚ ᱵᱟᱝ ᱠᱟᱱᱟ, ᱡᱮᱛᱮ ᱜᱮᱵᱚᱱ ᱵᱟᱲᱟᱭᱟ᱾ ᱱᱤᱛᱚᱜ ᱫᱚ ᱵᱤᱪᱟᱹᱨ ᱵᱚᱱ ᱢᱤᱫᱮᱜᱼᱟ ᱱᱟᱦᱟᱜ᱾ ᱵᱤᱪᱟᱹᱨ ᱪᱮᱫ ᱞᱮᱠᱟ ᱨᱮᱵᱚᱱ ᱢᱤᱫ ᱫᱟᱲᱮᱭᱟᱜᱼᱟ? ᱵᱤᱪᱟᱹᱨ᱾ ᱮᱱᱠᱷᱟᱱ ᱵᱤᱪᱟᱹᱨ ᱵᱚᱱ ᱢᱤᱫ ᱠᱷᱟᱱ ᱱᱚᱰᱮ ᱦᱤᱡᱩᱜ ᱦᱩᱭ ᱟᱵᱚᱱᱟ᱾ ᱡᱟᱦᱟᱸ ᱞᱮᱠᱟ ᱟᱵᱚ 12 ᱯᱟᱹᱨᱤᱥ ᱨᱤᱱ ᱦᱚᱲ, ᱚᱸᱰᱮ ᱠᱷᱚᱱ ᱟᱨᱚ 12 ᱯᱟᱹᱨᱤᱥ ᱠᱟᱛᱮ ᱢᱮᱱᱟᱜ ᱠᱚᱣᱟ, ᱩᱱᱠᱩᱣᱟᱜ ᱵᱤᱪᱟᱹᱨ ᱢᱤᱫ ᱠᱟᱛᱮ ᱢᱤᱫᱴᱟᱝ ᱱᱟᱦᱟᱜ ᱤᱭᱟᱹ ᱵᱚᱱ ᱵᱮᱱᱟᱣ ᱠᱮᱜᱼᱟ, ᱢᱟᱱᱮ ᱥᱮᱱᱴᱟᱨ ᱯᱚᱭᱮᱱᱴ᱾ ᱥᱮᱱᱴᱟᱨ ᱯᱚᱭᱮᱱᱴ ᱱᱟᱦᱟᱜ ᱵᱮᱱᱟᱣ ᱮᱱᱟ᱾ ᱥᱮᱱᱴᱟᱨ ᱯᱚᱭᱮᱱᱴ ᱵᱮᱱᱟᱣ ᱮᱱ ᱠᱷᱟᱱ ᱛᱟᱭᱱᱚᱢ ᱱᱚᱜᱼᱚ ᱱᱚᱰᱮ ᱱᱟᱦᱟᱜ ᱵᱚᱱ ᱢᱤᱫᱚᱜ ᱠᱟᱱᱟ᱾ ᱟᱨ ᱡᱩᱫᱤ ᱟᱵᱚ ᱵᱚᱱ ᱩᱭᱦᱟᱹᱨᱟ, ᱪᱮᱵᱚᱱ ᱢᱮᱱᱟ, ᱩᱱᱠᱩ ᱦᱚᱸ ᱢᱟᱱᱮ ᱩᱱᱠᱩ ᱠᱚ ᱡᱮᱛᱮ ᱵᱚᱱ ᱟᱞᱟᱜᱽ ᱟᱞᱟᱜᱚᱜᱼᱟ ᱥᱟᱱᱛᱟᱲ ᱨᱮ, ᱮᱱᱛᱮᱦᱚᱸ ᱟᱵᱚᱣᱟᱜ ᱫᱚ ᱚᱱᱟ ᱢᱤᱫ ᱨᱮᱫᱚ ᱵᱟᱵᱚᱱ ᱦᱮᱡ ᱫᱟᱲᱮᱭᱟᱜᱼᱟ᱾ ᱚᱱᱟᱛᱮ ᱟᱞᱟᱜᱽ ᱟᱞᱟᱜᱽ ᱫᱚ ᱵᱟᱝ ᱜᱮ, ᱟᱵᱚ ᱫᱚ ᱢᱤᱫ ᱩᱭᱦᱟᱹᱨ ᱛᱮ ᱡᱟᱦᱟᱸ ᱥᱮᱱᱴᱟᱨ ᱯᱚᱭᱮᱱᱴ ᱵᱚᱱ ᱩᱭᱦᱟᱹᱨ ᱟᱠᱟᱫᱼᱟ, ᱡᱮᱛᱮ ᱠᱚᱜᱮ ᱱᱚᱰᱮ ᱫᱚ ᱡᱟᱦᱟᱸ ᱜᱮ ᱟᱞᱟᱜᱽ ᱟᱞᱟᱜᱽ ᱛᱟᱵᱚᱱ ᱢᱮᱱᱟᱜᱼᱟ, ᱚᱱᱟ ᱠᱚᱫᱚ ᱴᱷᱤᱠ ᱜᱮᱭᱟ, ᱛᱟᱦᱮᱱᱟ, ᱵᱟᱹᱠᱤ ᱥᱮᱱᱴᱟᱨ ᱯᱚᱭᱮᱱᱴ ᱞᱮᱠᱟᱛᱮ ᱱᱚᱰᱮ ᱫᱚ ᱢᱤᱫᱴᱟᱝ ᱦᱩᱭ ᱟᱵᱚᱱ ᱠᱟᱱᱟ, ᱢᱤᱫ ᱴᱷᱮᱱ ᱵᱚᱱ ᱛᱟᱦᱮᱱᱟ, ᱢᱤᱫᱴᱟᱝ ᱩᱢᱩᱞ ᱨᱮᱵᱚᱱ ᱛᱟᱦᱮᱱᱟ᱾ ᱚᱱᱟ ᱞᱮᱠᱟᱛᱮ ᱱᱚᱣᱟ ᱫᱚ ᱵᱮᱱᱟᱣ ᱟᱠᱟᱱᱟ᱾ ᱮᱱᱠᱷᱟᱱ ᱚᱱᱟ ᱞᱮᱠᱟᱛᱮ ᱡᱟᱦᱟᱸ ᱥᱚᱨᱠᱟᱨ ᱴᱷᱮᱱ ᱡᱟᱦᱟᱸ ᱛᱟᱵᱚᱱ ᱱᱟᱦᱟᱜ ᱢᱮᱱᱟᱜᱼᱟ, ᱥᱚᱨᱠᱟᱨ ᱴᱷᱮᱱ ᱫᱟᱹᱵᱤ ᱨᱮᱱᱟᱜ, ᱚᱱᱟ ᱦᱚᱸ ᱡᱚᱛᱚ ᱵᱚᱱ ᱢᱤᱫᱚᱜ ᱮᱱᱟᱝ ᱜᱮ ᱚᱱᱟ ᱫᱟᱹᱵᱤ ᱱᱟᱦᱟᱜ ᱵᱚᱱ ᱦᱟᱥᱚᱞ ᱫᱟᱲᱮᱭᱟᱜ ᱠᱟᱱᱟ᱾ ᱟᱫᱚ ᱚᱱᱟᱛᱮ ᱟᱹᱞᱤᱧ ᱞᱤᱧ ᱢᱮᱱᱟ, ᱱᱚᱣᱟ ᱫᱟᱹᱵᱤ ᱡᱟᱦᱟᱸ ᱢᱮᱱᱟᱜᱼᱟ, ᱱᱚᱣᱟ ᱫᱟᱹᱵᱤ ᱫᱚ ᱚᱱᱟ ᱩᱭᱦᱟᱹᱨ ᱠᱟᱛᱮ ᱜᱮᱵᱚᱱ ᱫᱟᱹᱵᱤ ᱠᱷᱟᱱ ᱟᱵᱚᱣᱟᱜ ᱥᱚᱯᱷᱚᱞᱛᱟ ᱦᱩᱭ ᱫᱟᱲᱮᱭᱟᱜᱼᱟ᱾ ᱪᱤᱠᱟᱛᱮ ᱧᱮᱞᱚᱜ ᱠᱟᱱᱟ? ᱚᱱᱟᱛᱮ ᱟᱵᱚ ᱫᱚ ᱟᱯᱟᱱ ᱟᱹᱯᱤᱱ ᱩᱭᱦᱟᱹᱨ ᱛᱮᱜᱮ ᱱᱩᱱᱟᱹᱜ ᱫᱤᱱ ᱫᱚ ᱟᱵᱚᱣᱟᱜ ᱫᱚ ᱦᱩᱭ ᱟᱠᱟᱱᱟ, ᱡᱟᱦᱟᱸ ᱡᱮ 75 ᱥᱟᱞ ᱦᱩᱭ ᱮᱱᱟ ᱥᱣᱟᱫᱷᱤᱱ ᱠᱟᱛᱮ, ᱮᱱᱦᱚᱸ ᱵᱟᱵᱚᱱ ᱧᱟᱢ ᱫᱟᱲᱮᱭᱟᱜ ᱠᱟᱱᱟ᱾ ᱟᱨ ᱧᱟᱢ ᱨᱮᱱᱟᱜ ᱫᱚ ᱱᱚᱣᱟ ᱠᱚ ᱟᱞᱟᱜᱽ ᱟᱞᱟᱜᱽ ᱟᱪᱟᱨ ᱵᱤᱪᱟᱹᱨ ᱛᱮᱜᱮ ᱦᱩᱭ ᱫᱟᱲᱮᱭᱟᱜᱼᱟ, ᱟᱵᱚ ᱫᱚ ᱱᱟᱦᱟᱜ ᱵᱟᱵᱚᱱ ᱧᱟᱢ ᱜᱮᱭᱟ, ᱚᱱᱟ ᱞᱮᱠᱟ ᱵᱩᱡᱷᱟᱹᱜ ᱠᱟᱱᱟ᱾ ᱟᱫᱚ ᱚᱱᱟᱛᱮ ᱱᱤᱛ ᱫᱚ ᱱᱟᱦᱟᱜ ᱱᱚᱣᱟ ᱠᱚ ᱟᱨᱚ ᱠᱚᱦᱚᱸ ᱵᱩᱫᱽᱫᱷᱤᱡᱤᱵᱤ ᱦᱚᱲ ᱠᱚᱦᱚᱸ ᱱᱚᱣᱟ ᱠᱚ ᱩᱭᱦᱟᱹᱨᱮᱜᱼᱟ, ᱭᱟ ᱨᱟᱡᱽᱱᱮᱛᱟ ᱠᱚᱦᱚᱸ ᱱᱚᱣᱟ ᱠᱚ ᱩᱭᱦᱟᱹᱨᱮᱜᱼᱟ, ᱡᱚᱵ ᱛᱚᱠ ᱟᱵᱚᱣᱟᱜ ᱢᱤᱫᱴᱟᱝ ᱥᱴᱮᱡᱽ ᱨᱮ ᱵᱟᱵᱚᱱ ᱦᱤᱡᱩᱜᱼᱟ, ᱢᱤᱫᱴᱟᱝ ᱥᱮᱱᱴᱟᱨ ᱯᱚᱭᱮᱱᱴ ᱨᱮ ᱵᱟᱵᱚᱱ ᱦᱤᱡᱩᱜᱼᱟ, ᱡᱮᱛᱮ ᱠᱚ ᱢᱤᱞᱟᱹᱣ ᱠᱟᱛᱮ, ᱛᱚᱵ ᱛᱚᱠ ᱛᱚ ᱟᱵᱚ ᱫᱚ ᱵᱟᱵᱚᱱ ᱧᱟᱢ ᱫᱟᱲᱮᱭᱟᱜᱼᱟ᱾ ᱟᱨ ᱥᱚᱨᱠᱟᱨ ᱦᱚᱸ ᱚᱱᱟ ᱜᱮ ᱢᱮᱱᱮᱫᱼᱟ᱾ ᱡᱩᱫᱤ ᱤᱧ ᱢᱮᱱᱮᱫᱼᱟ ᱟᱵᱚ ᱥᱟᱱᱛᱟᱲ ᱥᱩᱢᱩᱝᱟᱜ ᱱᱚᱣᱟ ᱛᱟᱦᱮᱱᱟ, ᱥᱟᱱᱛᱟᱲ ᱥᱩᱢᱩᱝ ᱜᱮ ᱟᱵᱚ ᱫᱚᱵᱚᱱ ᱠᱟᱛᱷᱟᱭᱟ, ᱪᱮ ᱥᱟᱱᱛᱟᱲ ᱥᱩᱢᱩᱝ ᱵᱚᱱ ᱰᱤᱢᱟᱱᱰᱟ, ᱮᱱᱠᱷᱟᱱ ᱢᱟ ᱟᱨᱚ ᱠᱚᱦᱚᱸ ᱢᱮᱱᱟᱜ ᱠᱚᱣᱟ, ᱩᱱᱠᱩ ᱦᱚᱸ ᱟᱞᱟᱜᱽ ᱟᱞᱟᱜᱽ ᱠᱚ ᱰᱤᱢᱟᱱᱰᱟ ᱱᱟᱦᱟᱜ᱾ ᱪᱤᱠᱟᱛᱮ ᱟᱵᱚ ᱫᱚ ᱢᱤᱫᱴᱟᱝ ᱯᱨᱟᱠᱨᱤᱛᱤ ᱯᱩᱡᱚᱠ ᱨᱤᱱ ᱦᱚᱲ ᱠᱟᱱᱟ ᱵᱚᱱ, ᱩᱯᱨᱩᱢ ᱛᱟᱵᱚᱱ ᱢᱤᱫᱴᱟᱝ ᱨᱮ ᱢᱮᱱᱟᱜᱼᱟ᱾ ᱪᱮᱫ ᱨᱮ ᱢᱮᱱᱟᱜᱼᱟ? ᱯᱨᱟᱠᱨᱤᱛᱤ ᱯᱩᱡᱚᱠ᱾ ᱩᱱᱠᱩᱣᱟᱜ ᱩᱯᱨᱩᱢ ᱢᱮᱱᱟᱜᱼᱟ ᱢᱚᱱᱫᱤᱨ ᱨᱮ, ᱩᱱᱠᱩᱣᱟᱜ ᱩᱯᱨᱩᱢ ᱢᱮᱱᱟᱜᱼᱟ ᱜᱤᱨᱡᱟᱹ ᱨᱮ, ᱩᱱᱠᱩᱣᱟᱜ ᱩᱯᱨᱩᱢ ᱢᱮᱱᱟᱜᱼᱟ ᱢᱚᱥᱡᱤᱫ ᱨᱮ᱾ ᱚᱱᱟ ᱞᱮᱠᱟᱛᱮ ᱩᱱᱠᱩ ᱦᱚᱸ ᱚᱱᱟ ᱱᱟᱦᱟᱜ ᱠᱚ ᱠᱟᱹᱢᱤ ᱠᱟᱱᱟ᱾ ᱦᱤᱱᱫᱩ ᱨᱮᱦᱚᱸ ᱞᱤᱧ ᱞᱟᱹᱭ ᱟᱵᱚᱱᱟ, ᱦᱤᱱᱫᱩ ᱨᱮᱦᱚᱸ ᱛᱤᱱ ᱪᱟᱨᱴᱤ ᱫᱷᱚᱨᱚᱢ ᱦᱚᱲ ᱢᱮᱱᱟᱜ ᱠᱚᱣᱟ᱾ ᱠᱷᱨᱤᱥᱴᱟᱱ ᱨᱮᱦᱚᱸ ᱛᱤᱱ ᱪᱟᱨᱴᱤ ᱫᱷᱚᱨᱚᱢ ᱦᱚᱲ ᱢᱮᱱᱟᱜ ᱠᱚᱣᱟ, ᱢᱤᱫᱴᱟᱝ ᱠᱚ ᱧᱟᱢ ᱟᱠᱟᱫ ᱡᱮᱛᱮ᱾ ᱢᱩᱥᱞᱟᱹ ᱨᱮᱦᱚᱸ ᱵᱟᱨᱭᱟ ᱯᱮᱭᱟ ᱢᱮᱱᱟᱜ ᱠᱚᱣᱟ, ᱢᱤᱫᱴᱟᱝ ᱜᱮᱠᱚ ᱧᱟᱢ ᱟᱠᱟᱫ, ᱚᱱᱟ ᱜᱮᱠᱚ ᱨᱮᱵᱮᱱ ᱟᱠᱟᱱᱟ᱾ ᱟᱨ ᱚᱱᱟ ᱟᱫᱷᱟᱨ ᱛᱮᱜᱮ ᱩᱱᱠᱩ ᱫᱚᱠᱚ ᱠᱟᱹᱢᱤ ᱠᱟᱱᱟ᱾ ᱠᱟᱹᱢᱤ ᱫᱚ ᱟᱞᱟᱜᱽ ᱟᱞᱟᱜᱽ ᱩᱱᱠᱩ ᱦᱚᱸᱠᱚ ᱠᱟᱹᱢᱤ ᱠᱟᱱᱟ᱾ ᱧᱮᱞ ᱵᱮᱱ ᱦᱟᱸᱜ ᱱᱚᱰᱮ ᱟᱞᱟᱜᱽ ᱟᱞᱟᱜᱽ ᱩᱱᱠᱩ ᱦᱚᱸᱠᱚ ᱠᱟᱹᱢᱤ ᱠᱟᱱᱟ, ᱟᱵᱚ ᱦᱚᱸ ᱟᱞᱟᱜᱽ ᱟᱞᱟᱜᱽ ᱠᱩᱠᱞᱤ ᱢᱟ ᱟᱹᱰᱤ ᱜᱟᱱ ᱜᱮ ᱨᱟᱠᱟᱵ ᱜᱚᱫᱚᱜ ᱠᱟᱱᱟ᱾ ᱥᱩᱱᱫᱚᱨ ᱜᱚᱝᱠᱮ, ᱟᱹᱰᱤ ᱜᱟᱱ ᱜᱮ ᱠᱩᱠᱞᱤ ᱨᱟᱠᱟᱵ ᱜᱚᱫᱚᱜ ᱠᱟᱱᱟ ᱥᱟᱹᱨᱤ ᱟᱨ ᱥᱟᱨᱱᱟ ᱫᱷᱚᱨᱚᱢ ᱵᱷᱤᱛᱤᱨ ᱨᱮ᱾ ᱡᱟᱦᱟᱸ ᱞᱮᱠᱟ ᱟᱢᱮᱢ ᱞᱟᱹᱭ ᱠᱮᱫᱟ ᱡᱮ ᱢᱤᱫᱴᱟᱝ ᱜᱮᱠᱚ ᱧᱟᱢ ᱟᱠᱟᱫᱟ, ᱠᱷᱨᱤᱥᱴᱟᱱ ᱦᱩᱭᱩᱜ ᱪᱮᱫᱟᱜ, ᱦᱤᱱᱫᱩ ᱦᱩᱭᱩᱜ ᱪᱮᱫᱟᱜ, ᱢᱮᱱᱠᱷᱟᱱ ᱩᱱᱠᱩᱣᱟᱜ ᱚᱱᱟ ᱵᱷᱤᱛᱤᱨ ᱨᱮ ᱡᱟᱦᱟᱸ ᱞᱮᱠᱟ ᱫᱚ ᱠᱷᱨᱤᱥᱴᱟᱱ ᱠᱚᱣᱟᱜ ᱩᱱᱠᱩᱣᱟᱜ ᱵᱷᱤᱛᱤᱨ ᱨᱮ ᱟᱹᱰᱤ ᱜᱟᱱ ᱟᱨᱦᱚᱸ ᱚᱱᱠᱟ ᱢᱮᱱᱟᱜ ᱛᱟᱠᱚᱣᱟ, ᱠᱮᱴᱷᱞᱤᱠ ᱠᱚ, ᱮᱢᱟᱱᱟᱜ ᱠᱚ ᱢᱮᱱᱟᱜ ᱛᱟᱠᱚᱣᱟ᱾ ᱮᱱᱛᱮ ᱠᱷᱟᱱ ᱩᱱᱠᱩᱣᱟᱜ ᱡᱟᱦᱟᱸ ᱧᱮᱞ ᱟᱠᱟᱱᱟ, ᱩᱱᱠᱩ ᱡᱟᱦᱟᱸᱭ ᱢᱟᱱᱮ ᱵᱚᱸᱜᱟ ᱠᱟᱱᱟᱭ, ᱩᱱᱤ ᱫᱚ ᱢᱤᱫᱴᱟᱝ ᱜᱮᱠᱚ ᱢᱟᱱᱟᱣᱮᱭᱟ ᱠᱚ᱾ ᱚᱱᱟ ᱥᱟᱶᱛᱮ ᱱᱚᱣᱟ ᱦᱚᱸ ᱧᱮᱞ ᱟᱠᱟᱱᱟ, ᱩᱱᱠᱩᱣᱟᱜ ᱡᱟᱦᱟᱸ ᱨᱮᱠᱚ ᱵᱚᱸᱜᱟ ᱵᱩᱨᱩᱭᱟᱠᱚ, ᱚᱱᱟ ᱡᱟᱦᱟᱸ ᱪᱟᱨᱪ ᱠᱟᱱᱟ, ᱚᱱᱟ ᱦᱚᱸ ᱢᱤᱫᱴᱟᱝ ᱧᱩᱛᱩᱢ ᱠᱟᱱᱟ᱾ ᱮᱱᱛᱮ ᱠᱷᱟᱱ ᱱᱚᱜᱼᱚᱭ ᱱᱚᱰᱮ ᱧᱮᱞᱚᱜ ᱠᱟᱱᱟ, ᱡᱟᱦᱟᱸ ᱟᱹᱫᱤᱵᱟᱹᱥᱤ ᱠᱚ ᱡᱟᱦᱟᱸᱭ ᱠᱚ ᱞᱟᱹᱞᱟᱹᱭᱚᱜ ᱠᱟᱱᱟ, ᱩᱱᱠᱩ ᱫᱚᱠᱚ ᱞᱟᱹᱭᱮᱫ ᱛᱟᱠᱚᱣᱟ ᱥᱟᱨᱱᱟ ᱥᱛᱷᱚᱞ, ᱚᱱᱟ ᱥᱟᱶᱛᱮ ᱡᱟᱦᱟᱸᱭ ᱥᱟᱱᱛᱟᱲ ᱠᱚ ᱠᱟᱱᱟ ᱠᱚ, ᱩᱱᱠᱩᱣᱟᱜ ᱫᱚ ᱧᱮᱞᱚᱜ ᱠᱟᱱᱟ ᱱᱚᱰᱮ ᱫᱚ ᱡᱟᱦᱮᱨ ᱛᱷᱟᱱ᱾ ᱚᱱᱟ ᱥᱟᱶᱛᱮ ᱵᱚᱸᱜᱟ ᱵᱩᱨᱩ ᱦᱚᱸ ᱯᱩᱨᱟᱹ ᱜᱮᱠᱚ ᱟᱞᱟᱫᱟ ᱜᱮᱭᱟ᱾ ᱟᱠᱚᱣᱟᱜ ᱡᱟᱭᱜᱟ ᱨᱮᱫᱚ ᱵᱚᱸᱜᱟ ᱵᱩᱨᱩ ᱫᱚ ᱢᱤᱫᱴᱟᱝ ᱜᱮᱭᱟ, ᱢᱮᱱᱠᱷᱟᱱ ᱱᱚᱰᱮ ᱫᱚ ᱵᱚᱸᱜᱟ ᱵᱩᱨᱩ ᱦᱚᱸ ᱟᱞᱟᱫᱟ ᱜᱮᱭᱟ᱾ ᱪᱮᱫ ᱮᱢ ᱞᱟᱹᱭᱟ? ᱩᱱᱠᱩᱣᱟᱜ ᱡᱟᱦᱟᱸ ᱞᱮᱠᱟ ᱢᱮᱱᱟᱜᱼᱟ, ᱚᱱᱠᱟ ᱜᱮ ᱟᱵᱚᱣᱟᱜ ᱦᱚᱸ ᱡᱟᱦᱟᱸ ᱞᱮᱠᱟ ᱢᱮᱱᱟᱜᱼᱟ, ᱢᱤᱫᱴᱟᱝ ᱡᱟᱦᱮᱨ ᱜᱟᱲ ᱢᱮᱱᱟᱜᱼᱟ᱾ ᱟᱞᱟᱜᱽ ᱟᱞᱟᱜᱽ ᱢᱮᱱᱟᱜᱼᱟ, ᱵᱟᱠᱤ ᱢᱤᱫᱴᱟᱝ ᱡᱟᱦᱮᱨ ᱜᱟᱲ ᱢᱮᱱᱟᱜᱼᱟ᱾ ᱵᱟᱝᱟ, ᱚᱱᱠᱟ ᱜᱮ ᱡᱩᱫᱤ ᱡᱟᱦᱟᱸ, ᱵᱟᱝᱟ, ᱩᱱᱠᱩᱣᱟᱜ ᱟᱠᱚ ᱟᱹᱫᱤᱵᱟᱹᱥᱤ ᱠᱚᱣᱟᱜ ᱡᱟᱦᱟᱸᱭ ᱟᱹᱫᱤᱵᱟᱹᱥᱤ ᱠᱚ ᱥᱮ ᱥᱟᱨᱱᱟ ᱡᱟᱦᱟᱸᱭ ᱠᱚ ᱞᱟᱹᱭᱚᱜ ᱠᱟᱱᱟ ᱢᱩᱱᱰᱟ ᱠᱚ, ᱩᱱᱠᱩᱣᱟᱜ ᱫᱚ ᱦᱟᱸᱜ ᱥᱟᱨᱱᱟ ᱥᱛᱷᱚᱞ ᱢᱮᱱᱟᱜᱼᱟ, ᱢᱮᱱᱠᱷᱟᱱ ᱡᱟᱦᱟᱸᱭ ᱥᱟᱱᱛᱟᱲ ᱠᱚ ᱥᱟᱹᱨᱤ ᱠᱚ ᱞᱟᱹᱭᱫᱟ, ᱩᱱᱠᱩᱣᱟᱜ ᱫᱚ ᱡᱟᱦᱮᱨ ᱛᱷᱟᱱ ᱠᱟᱱᱟ᱾ ᱚᱱᱟ ᱜᱮᱞᱤᱧ ᱞᱟᱹᱭᱮᱫᱼᱟ, ᱩᱱᱠᱩᱣᱟᱜ ᱡᱟᱦᱟᱸ ᱢᱮᱱᱟᱜᱼᱟ, ᱩᱱᱠᱩ ᱫᱚ ᱟᱠᱚᱣᱟᱜ ᱞᱮᱠᱟ ᱛᱮᱠᱚ ᱧᱩᱛᱩᱢ ᱟᱠᱟᱫ, ᱟᱠᱚᱣᱟᱜ ᱵᱷᱟᱥᱟ ᱟᱞᱟᱜᱽ ᱢᱮᱱᱟᱜᱼᱟ, ᱚᱱᱟ ᱞᱮᱠᱟ ᱛᱮᱠᱚ ᱧᱩᱛᱩᱢ ᱟᱠᱟᱫ᱾ ᱵᱟᱹᱠᱤ ᱩᱱᱠᱩ ᱦᱚᱸ ᱫᱟᱨᱮ ᱵᱩᱴᱟᱹ ᱨᱮᱜᱮ ᱠᱚ ᱵᱚᱸᱜᱟᱜ ᱠᱟᱱᱟ, ᱮᱴᱟᱜ ᱨᱮᱫᱚ ᱵᱟᱝ᱾ ᱢᱚᱱᱫᱤᱨ ᱫᱚ ᱵᱟᱠᱚ ᱵᱮᱱᱟᱣ ᱟᱠᱟᱫ, ᱥᱮ ᱡᱟᱦᱟᱱᱟᱜ ᱚᱱᱠᱟᱱ ᱪᱤᱱᱦᱟᱹ ᱫᱚ ᱵᱟᱠᱚ ᱵᱮᱱᱟᱣ ᱟᱠᱟᱫ, ᱩᱱᱠᱩ ᱦᱚᱸ ᱫᱟᱨᱮ ᱨᱮᱜᱮ ᱠᱚ ᱵᱚᱸᱜᱟᱜ ᱠᱟᱱᱟ᱾ ᱮᱱᱠᱷᱟᱱ ᱱᱚᱜᱼᱚᱭ ᱡᱮ ᱧᱮᱞᱚᱜ ᱠᱟᱱᱟ, ᱟᱪᱪᱷᱟ, ᱮᱠᱟᱞ, ᱩᱱᱠᱩ ᱫᱟᱨᱮ ᱨᱮᱜᱮ ᱠᱚ ᱵᱚᱸᱜᱟᱜ ᱠᱟᱱᱟ, ᱩᱱᱠᱩ ᱫᱟᱨᱮ ᱨᱮᱜᱮ ᱠᱚ ᱵᱚᱸᱜᱟᱜ ᱠᱟᱱᱟ, ᱢᱮᱱᱠᱷᱟᱱ ᱩᱱᱠᱩ ᱢᱟᱛᱚ ᱢᱟᱨᱟᱝ ᱵᱩᱨᱩ ᱢᱟ ᱵᱟᱝ ᱠᱚ ᱵᱚᱸᱜᱟ ᱟᱭ ᱠᱟᱱᱟ᱾ ᱟᱪᱪᱷᱟ, ᱡᱩᱫᱤ ᱪᱚᱞᱚ, ᱟᱵᱚ ᱢᱟᱱ, ᱥᱩᱱᱫᱚᱨ ᱜᱚᱝᱠᱮ, ᱟᱵᱚ ᱵᱚᱱ ᱵᱟᱛᱟᱣ ᱠᱮᱫᱟ, ᱥᱩᱱᱫᱚᱨ ᱜᱚᱝᱠᱮ, ᱟᱵᱚ ᱵᱚᱱ ᱵᱟᱛᱟᱣ ᱠᱮᱫᱟ ᱡᱮ ᱟᱵᱚ ᱟᱹᱫᱤᱵᱟᱹᱥᱤ ᱠᱷᱟᱹᱛᱤᱨ ᱛᱮ ᱢᱤᱫᱴᱟᱝ ᱫᱷᱚᱨᱚᱢ ᱞᱟᱹᱠᱛᱤ ᱠᱟᱱ ᱛᱟᱵᱚᱱᱟ, ᱚᱱᱟ ᱥᱟᱨᱱᱟ ᱫᱷᱚᱨᱚᱢ ᱦᱩᱭᱩᱜᱼᱟ᱾ ᱮᱱᱠᱷᱟᱱ ᱱᱚᱰᱮ ᱫᱷᱚᱨᱚᱢ ᱜᱨᱚᱱᱛᱷᱚ ᱫᱚ ᱪᱮᱫ ᱵᱚᱱ ᱥᱟᱵᱢᱤᱴᱟ? ᱟᱵᱚᱣᱟᱜ ᱫᱚ ᱡᱟᱦᱟᱸ ᱡᱮ ᱵᱤᱱᱛᱤ ᱨᱮ ᱵᱟᱠᱷᱮᱬ ᱨᱮ ᱢᱮᱱᱟᱜᱼᱟ, ᱟᱵᱚᱣᱟᱜ ᱱᱚᱣᱟ ᱫᱚ ᱥᱟᱱᱛᱟᱲ ᱠᱚᱣᱟᱜ᱾ ᱟᱨ ᱡᱟᱦᱟᱸ ᱩᱱᱠᱩᱣᱟᱜ ᱵᱤᱱ ᱞᱟᱹᱭᱮᱜᱼᱟ, ᱩᱱᱠᱩᱣᱟᱜ ᱫᱚ ᱟᱠᱚ ᱞᱮᱠᱟᱛᱮ ᱢᱮᱱᱟᱜᱼᱟ, ᱵᱟᱹᱠᱤ ᱟᱠᱚ ᱦᱚᱸ ᱪᱮᱫᱟᱜ ᱢᱤᱫᱴᱟᱝ ᱫᱷᱚᱨᱚᱢ ᱠᱷᱟᱹᱛᱤᱨ ᱛᱮ, ᱡᱟᱦᱟᱸ ᱥᱟᱨᱱᱟ ᱫᱷᱚᱨᱚᱢ ᱠᱷᱟᱹᱛᱤᱨ ᱛᱮ, ᱢᱤᱫᱴᱟᱝ ᱫᱷᱚᱨᱚᱢ ᱠᱷᱟᱹᱛᱤᱨ ᱛᱮ, ᱢᱤᱫᱴᱟᱝ ᱫᱚ ᱫᱷᱚᱨᱚᱢ, ᱢᱟᱱᱮ ᱫᱷᱚᱨᱚᱢ ᱜᱨᱚᱱᱛᱷᱚ ᱟᱵᱚ ᱱᱚᱰᱮ ᱥᱟᱵᱢᱤᱴ ᱞᱟᱜᱟᱣ ᱵᱚᱱᱟ, ᱚᱱᱟ ᱫᱚ ᱪᱮᱫ ᱵᱚᱱ ᱥᱟᱵᱢᱤᱴᱟ? ᱟᱵᱚᱣᱟᱜ ᱫᱚ ᱡᱩᱫᱤ ᱡᱮᱛᱮ ᱫᱷᱚᱨᱚᱢ ᱜᱨᱚᱱᱛᱷᱚ ᱫᱚ ᱚᱱᱠᱟ ᱫᱚ ᱵᱟᱭ ᱦᱩᱭ ᱫᱟᱲᱮᱭᱟᱜᱼᱟ, ᱟᱠᱚᱣᱟᱜ ᱦᱚᱸ ᱚᱱᱠᱟ ᱜᱮ ᱢᱮᱱᱟᱜᱼᱟ᱾ ᱡᱟᱦᱟᱸ ᱡᱮ ᱱᱩᱠᱤᱱ ᱠᱤᱱ ᱞᱟᱹᱭᱮᱜᱼᱟ 33 ᱠᱳᱴᱤ ᱵᱚᱸᱜᱟ ᱵᱩᱨᱩ ᱢᱮᱱᱟᱜ ᱠᱚᱣᱟ᱾ ᱠᱷᱨᱤᱥᱴᱟᱱ ᱠᱚᱣᱟᱜ ᱡᱟᱦᱟᱸ ᱞᱮᱠᱟ ᱠᱷᱨᱤᱥᱴᱟᱱ ᱠᱚᱣᱟᱜ ᱩᱫᱟᱦᱚᱨᱚᱱ ᱮᱢ ᱮᱢ ᱠᱮᱫᱟ, ᱥᱩᱱᱫᱚᱨ ᱜᱚᱝᱠᱮ, ᱠᱷᱨᱤᱥᱴᱟᱱ ᱠᱚᱣᱟᱜ ᱩᱫᱟᱦᱚᱨᱚᱱ ᱡᱟᱦᱟᱸᱢ ᱮᱢ ᱠᱮᱫᱟ, ᱩᱱᱠᱩᱣᱟᱜ ᱫᱷᱚᱨᱚᱢ ᱜᱨᱚᱱᱛᱷᱚ ᱦᱩᱭᱩᱜ ᱠᱟᱱ ᱛᱟᱠᱚᱣᱟ ᱵᱟᱭᱵᱮᱞ᱾ ᱩᱱᱠᱩᱣᱟᱜ, ᱥᱩᱱᱫᱚᱨ ᱜᱚᱝᱠᱮ, ᱢᱤᱫ ᱩᱰᱟᱹᱝ ᱤᱧ ᱞᱟᱹᱭᱫᱟᱹᱧ, ᱡᱟᱦᱟᱸ ᱞᱮᱠᱟ ᱠᱷᱨᱤᱥᱴᱟᱱ ᱠᱚᱣᱟᱜ ᱩᱫᱟᱦᱚᱨᱚᱱ ᱮᱢ ᱮᱢ ᱠᱮᱫᱟ, ᱚᱱᱟ ᱞᱮᱠᱟᱛᱮ ᱩᱱᱠᱩ ᱠᱚᱣᱟᱜ ᱡᱟᱦᱟᱸ ᱫᱷᱚᱨᱚᱢ ᱜᱨᱚᱱᱛᱷᱚ ᱦᱩᱭᱩᱜ ᱠᱟᱱᱟ ᱵᱟᱭᱵᱮᱞ᱾ ᱚᱱᱠᱟᱜᱮ ᱱᱚᱰᱮ ᱥᱟᱨᱱᱟ ᱫᱷᱚᱨᱚᱢ ᱡᱚᱠᱷᱚᱱ ᱵᱚᱱ ᱠᱚᱠᱚᱭ ᱠᱟᱱᱟ ᱥᱟᱱᱟᱢ ᱠᱚ ᱞᱟᱹᱜᱤᱫ ᱛᱮ, ᱚᱱᱟ ᱫᱷᱚᱨᱚᱢ ᱜᱨᱚᱱᱛᱷᱚ ᱫᱚ ᱪᱮᱫ ᱦᱩᱭᱩᱜᱼᱟ? ᱚᱱᱟ ᱫᱚ ᱧᱮᱞ ᱵᱤᱱ, ᱟᱠᱚᱣᱟᱜ ᱦᱚᱸ ᱚᱱᱠᱟᱜᱮ 18ᱴᱤ ᱯᱩᱨᱟᱱ ᱤᱭᱟᱹ ᱢᱮᱱᱟᱜᱼᱟ, ᱯᱩᱨᱟᱱ 18ᱴᱤ ᱛᱟᱠᱚ ᱢᱮᱱᱟᱜᱼᱟ, ᱟᱞᱟᱜᱽ ᱟᱞᱟᱜᱽ ᱜᱮ᱾ ᱟᱨ ᱯᱩᱱᱭᱟᱹ ᱛᱟᱠᱚ ᱵᱮᱫ ᱢᱮᱱᱟᱜᱼᱟ, ᱚᱱᱟ ᱦᱚᱸ ᱟᱞᱟᱜᱽ ᱟᱞᱟᱜᱽ ᱜᱮᱭᱟ᱾ ᱟᱵᱚᱣᱟᱜ ᱦᱚᱸ ᱚᱱᱠᱟ ᱜᱮ ᱟᱞᱟᱜᱽ ᱟᱞᱟᱜᱽ ᱫᱚ ᱛᱟᱦᱮᱱᱟ, ᱵᱟᱹᱠᱤ ᱢᱤᱫᱴᱟᱝ ᱠᱳᱰ ᱵᱚᱱ ᱧᱟᱢ ᱠᱟᱱᱟ, ᱚᱱᱟ ᱫᱚ ᱢᱤᱫᱴᱟᱝ ᱜᱮ ᱛᱟᱦᱮᱱᱟ᱾ ᱟᱵᱚᱣᱟᱜ ᱢᱟ ᱟᱵᱚ ᱞᱮᱠᱟᱛᱮ ᱢᱮᱱᱟᱜᱼᱟ, ᱡᱟᱦᱟᱸ ᱡᱮ ᱵᱟᱠᱷᱮᱬ ᱨᱮ ᱵᱤᱱᱛᱤ ᱨᱮᱠᱚ ᱢᱮᱱ ᱦᱚᱪᱚ ᱟᱠᱟᱫᱼᱟ, ᱚᱱᱟ ᱞᱮᱠᱟᱛᱮ ᱟᱵᱚᱣᱟᱜ ᱫᱚ ᱛᱟᱦᱮᱱᱟ᱾ ᱟᱨ ᱩᱱᱠᱩᱣᱟᱜ ᱛᱤᱱᱟᱹᱜ ᱜᱟᱱ ᱵᱚᱱ ᱥᱟᱵᱢᱤᱴᱟ ᱛᱟᱦᱚᱞᱮ? ᱞᱟᱹᱭᱫᱟᱹᱧ, ᱚᱱᱟ ᱛᱤᱱᱟᱹᱜ ᱜᱟᱱ ᱵᱚᱱ ᱥᱟᱵᱢᱤᱴᱟ? ᱪᱮᱫ ᱞᱮᱠᱟ? ᱛᱤᱱᱟᱹᱜ ᱜᱟᱱ ᱫᱷᱚᱨᱢᱚ ᱜᱨᱚᱱᱛᱷᱚ ᱵᱚᱱ ᱥᱟᱵᱢᱤᱴᱟ? ᱡᱚᱠᱷᱚᱱ ᱟᱵᱚ ᱠᱳᱨᱴ ᱞᱟᱜᱟᱣ ᱟᱵᱚᱱᱟ, ᱚᱸᱰᱮ ᱛᱚ ᱟᱵᱚ ᱱᱚᱣᱟ ᱟᱫᱷᱟᱨ ᱛᱮ ᱟᱞᱮ ᱫᱷᱚᱨᱢᱚ, ᱱᱚᱣᱟ ᱟᱫᱷᱟᱨ ᱛᱮ ᱥᱟᱱᱟᱢᱟᱜ ᱠᱟᱹᱢᱤ ᱦᱚᱨᱟ ᱦᱩᱭᱩᱜᱼᱟ, ᱚᱱᱟ ᱛᱚ ᱟᱵᱚ ᱫᱷᱚᱨᱢᱚ ᱜᱨᱚᱱᱛᱷᱚ ᱚᱸᱰᱮ ᱥᱟᱵᱢᱤᱴ ᱞᱟᱜᱟᱣ ᱟᱵᱚᱱᱟ᱾ ᱟᱵᱚ ᱫᱚ ᱧᱮᱞ ᱵᱤᱱ, ᱟᱵᱚ ᱫᱚ ᱟᱵᱚ ᱞᱮᱠᱟᱛᱮ ᱟᱵᱚᱣᱟᱜ ᱡᱟᱦᱟᱸ ᱢᱮᱱᱟᱜᱼᱟ, ᱥᱟᱱᱛᱟᱲ ᱠᱚᱣᱟᱜ ᱡᱟᱦᱟᱸ ᱪᱤᱱᱦᱟᱹ ᱢᱮᱱᱟᱜᱼᱟ, ᱥᱮᱱᱴᱟᱨ ᱯᱚᱭᱮᱱᱴ ᱢᱮᱱᱟᱜᱼᱟ, ᱚᱸᱰᱮ ᱜᱮ ᱟᱵᱚ ᱫᱚ, ᱟᱨ ᱟᱠᱚᱣᱟᱜ ᱡᱟᱦᱟᱸ ᱢᱮᱱᱟᱜᱼᱟ, ᱟᱠᱚᱣᱟᱜ ᱥᱮᱱᱴᱟᱨ ᱯᱚᱭᱮᱱᱴ ᱟᱠᱚ ᱫᱚ ᱚᱸᱰᱮ ᱜᱮ᱾ ᱟᱫᱚ ᱦᱳᱭ ᱛᱚ, ᱚᱱᱟ ᱠᱷᱟᱹᱛᱤᱨ ᱜᱮᱛᱚ ᱥᱟᱱᱛᱟᱲ ᱠᱚᱢᱟ ᱥᱟᱱᱛᱟᱲ ᱞᱮᱠᱟ ᱛᱮᱠᱚ ᱠᱚᱠᱚᱭ ᱠᱟᱱᱟ ᱜᱚᱢᱠᱮ᱾ ᱡᱟᱦᱟᱸ ᱞᱮᱠᱟ ᱫᱚ ᱥᱟᱱᱛᱟᱲᱟᱜ ᱵᱷᱟᱥᱟ ᱚᱞᱪᱤᱠᱤ ᱠᱟᱱᱟ, ᱚᱞᱪᱤᱠᱤ ᱥᱟᱱᱛᱟᱲ ᱞᱮᱠᱟ ᱛᱮᱜᱮ ᱠᱚ ᱠᱚᱠᱚᱭ ᱟᱠᱟᱫᱟ, ᱚᱱᱟ ᱠᱷᱟᱹᱛᱤᱨ ᱜᱮᱠᱚ ᱧᱟᱢ ᱟᱠᱟᱫᱟ ᱠᱚ᱾ ᱛᱮᱦᱮᱧ ᱦᱚᱸ ᱱᱚᱣᱟ ᱥᱟᱱᱛᱟᱲ ᱞᱮᱠᱟ ᱛᱮᱠᱚ ᱠᱚᱠᱚᱭ ᱠᱟᱱᱟ᱾ ᱚᱞ ᱪᱤᱠᱤ ᱫᱚ ᱧᱮᱞ ᱵᱤᱱ, ᱚᱞ ᱪᱤᱠᱤ ᱫᱚ ᱵᱷᱟᱥᱟ ᱠᱟᱱᱟ, ᱨᱚᱲ ᱠᱟᱱᱟ᱾ ᱟᱞᱟᱜᱽ ᱟᱞᱟᱜᱽ ᱚᱞ ᱪᱤᱠᱤ ᱦᱩᱭ ᱫᱟᱲᱮᱭᱟᱜᱼᱟ, ᱟᱞᱟᱜᱽ ᱟᱞᱟᱜᱽ ᱞᱤᱯᱤ ᱦᱩᱭ ᱫᱟᱲᱮᱭᱟᱜᱼᱟ, ᱟᱞᱟᱜᱽ ᱟᱞᱟᱜᱽ ᱤᱭᱟᱹ ᱛᱟᱠᱚ ᱦᱩᱭ ᱫᱟᱲᱮᱭᱟᱜᱼᱟ᱾ ᱡᱟᱦᱟᱸ ᱞᱮᱠᱟ ᱩᱲᱤᱭᱟᱹ ᱠᱚ, ᱵᱟᱝᱞᱟ ᱠᱚ, ᱤᱭᱟᱹ ᱠᱚ, ᱵᱤᱦᱟᱨᱤ ᱠᱚ, ᱱᱩᱠᱩᱣᱟᱜ ᱦᱚᱸ ᱪᱤᱠᱤ ᱫᱚ ᱟᱞᱟᱜᱽ ᱜᱮᱭᱟ᱾ ᱧᱮᱞ ᱵᱤᱱ ᱱᱟ, ᱩᱱᱠᱩᱣᱟᱜ ᱦᱚᱸ ᱪᱤᱠᱤ ᱫᱚ ᱟᱞᱟᱜᱽ ᱜᱮᱭᱟ᱾ ᱵᱟᱹᱠᱤ ᱫᱷᱚᱨᱚᱢ ᱱᱚᱰᱮ ᱦᱚᱸ ᱟᱹᱨᱤᱪᱟᱹᱞᱤ ᱡᱟᱦᱟᱸ ᱵᱚᱸᱜᱟ ᱵᱩᱨᱩ, ᱡᱷᱚᱛᱚ ᱦᱚᱲ ᱨᱮᱱ ᱵᱚᱸᱜᱟ ᱵᱩᱨᱩ ᱠᱚ ᱟᱞᱟᱫᱟ ᱜᱮᱭᱟ ᱠᱚ᱾ ᱫᱷᱚᱨᱚᱢ ᱨᱮ ᱡᱩᱫᱤ ᱵᱚᱱ ᱧᱮᱞᱟ, ᱥᱟᱱᱛᱟᱲ ᱨᱮᱱ ᱵᱚᱸᱜᱟ ᱵᱩᱨᱩ ᱠᱚ ᱟᱞᱟᱫᱟ ᱜᱮᱭᱟ, ᱦᱳ ᱨᱮᱱ ᱵᱚᱸᱜᱟ ᱵᱩᱨᱩ ᱠᱚ ᱟᱞᱟᱫᱟ ᱜᱮᱭᱟ, ᱢᱩᱱᱰᱟ ᱨᱮᱱ ᱵᱚᱸᱜᱟ ᱵᱩᱨᱩ ᱠᱚ ᱟᱞᱟᱫᱟ ᱜᱮᱭᱟ᱾ ᱥᱮ ᱠᱚ ᱢᱤᱫ ᱜᱮᱭᱟ ᱠᱚ? ᱟᱞᱟᱫᱟ ᱜᱮᱭᱟ ᱠᱚ ᱥᱮ ᱢᱤᱫ ᱜᱮᱭᱟ ᱠᱚ ᱜᱚᱢᱠᱮ? ᱛᱟᱦᱚᱞᱮ ᱢᱟᱨᱟᱝ ᱵᱩᱨᱩ ᱡᱷᱚᱛᱚ ᱦᱚᱲ ᱠᱚ ᱵᱟᱛᱟᱣᱮ ᱠᱟᱱᱟ? ᱩᱱᱠᱩ ᱦᱚᱸ ᱩᱱᱠᱩ ᱨᱤᱱ ᱠᱟᱱ, ᱩᱱᱠᱩ ᱦᱚᱸ ᱩᱱᱠᱩ ᱠᱟᱱ ᱜᱮᱭᱟ ᱠᱚ, ᱟᱠᱚᱨᱤᱱ ᱦᱚᱸ᱾ ᱵᱟᱹᱠᱤ ᱧᱩᱛᱩᱢ ᱛᱮᱫ ᱟᱠᱚ ᱫᱚ ᱱᱟᱦᱟᱜ ᱟᱞᱟᱜᱽ ᱟᱞᱟᱜᱽ ᱠᱚ ᱧᱩᱛᱩᱢ ᱟᱠᱟᱫᱼᱟ᱾ ᱚᱱᱟ ᱜᱮᱛᱚ, ᱚᱱᱮ ᱚᱱᱟᱴᱟᱜ ᱜᱮᱛᱚ, ᱧᱩᱛᱩᱢ ᱟᱞᱟᱫᱟ ᱢᱟᱱᱮ ᱛᱚ ᱟᱞᱟᱫᱟᱜ ᱠᱟᱱᱟᱭ᱾ ᱦᱮᱸ ᱛᱚ, ᱚᱱᱟ ᱫᱚ ᱫᱷᱚᱨᱚᱢ ᱧᱩᱛᱩᱢ ᱠᱟᱱᱟ ᱢᱤᱫᱴᱟᱝ, ᱤᱭᱟᱹ ᱫᱚ ᱡᱟᱦᱟᱱᱟᱜ ᱫᱚ ᱵᱟᱝ ᱠᱟᱱᱟ, ᱧᱩᱛᱩᱢ ᱠᱟᱱᱟ ᱥᱟᱨᱱᱟ᱾ ᱡᱟᱦᱟᱸ ᱞᱮᱠᱟ ᱧᱩᱛᱩᱢ ᱠᱟᱱᱟ ᱥᱟᱹᱨᱤ, ᱧᱩᱛᱩᱢ ᱠᱟᱱᱟ ᱵᱤᱫᱤᱱ, ᱡᱮᱛᱮ ᱜᱮ ᱢᱤᱫ ᱴᱷᱮᱱ ᱜᱮ ᱱᱟᱦᱟᱜ ᱟᱵᱚ ᱫᱚᱵᱚᱱ ᱤᱭᱟᱹᱜ ᱠᱟᱱᱟ᱾ ᱚᱱᱠᱟ ᱢᱟ ᱟᱞᱟᱜᱽ ᱟᱞᱟᱜᱽ ᱟᱵᱚ ᱨᱮᱦᱚᱸ ᱟᱹᱰᱤ ᱜᱟᱱ ᱢᱮᱱᱟᱜᱼᱟ, ᱟᱹᱰᱤ ᱜᱟᱱ ᱟᱞᱟᱜᱽ ᱟᱞᱟᱜᱽ ᱫᱷᱚᱨᱚᱢ ᱵᱚᱱ ᱞᱟᱹᱭᱮᱫᱼᱟ᱾ ᱵᱟᱹᱠᱤ ᱡᱮᱛᱮ ᱜᱮ ᱟᱵᱚ ᱫᱚ ᱡᱟᱦᱮᱨ ᱨᱮᱜᱮ ᱵᱚᱱ ᱵᱚᱸᱜᱟᱜᱼᱟ᱾ ᱱᱚᱰᱮ ᱱᱟᱦᱟᱜ ᱧᱮᱞ ᱵᱤᱱ᱾ ᱱᱤᱥᱟᱠᱚᱨ ᱜᱚᱢᱠᱮ, ᱪᱮᱫ ᱠᱚᱢ ᱞᱟᱹᱭᱟ? ᱦᱮᱸ, ᱢᱟ ᱞᱟᱹᱭ᱾ ᱦᱮᱸ, ᱟᱫᱚ ᱱᱚᱜᱼᱚᱭ ᱡᱮ ᱡᱟᱦᱟᱸᱭ ᱞᱟᱹᱭᱮᱫ ᱠᱮᱫ ᱛᱟᱵᱚᱱᱟ, ᱱᱚᱣᱟ ᱫᱚ ᱟᱸᱡᱚᱢᱤᱭᱟᱹ ᱠᱚ, ᱱᱩᱠᱩ ᱦᱚᱸᱠᱚ ᱠᱚᱢᱮᱱᱴ ᱛᱟᱵᱚᱱᱟ, ᱞᱟᱹᱭ ᱛᱟᱵᱚᱱᱟ, ᱟᱨ ᱠᱚ ᱤᱭᱟᱹᱭ ᱛᱟᱵᱚᱱᱟ᱾ ᱛᱚᱵᱮ ᱤᱧᱟᱹᱜ ᱞᱮᱠᱟ ᱛᱮᱫᱚ ᱡᱟᱦᱟᱸᱭ ᱞᱟᱹᱭ ᱞᱟᱹᱜᱤᱫᱚᱜ ᱠᱟᱱ ᱛᱟᱵᱚᱱᱟ, ᱱᱚᱣᱟ ᱫᱚ ᱤᱧ ᱫᱚ ᱵᱟᱹᱧ ᱥᱟᱯᱳᱨᱴ ᱟᱛᱟᱭ ᱠᱟᱱ ᱛᱟᱭᱟ᱾ ᱱᱚᱣᱟ ᱦᱚᱛᱮᱡ ᱛᱮᱜᱮ, ᱡᱮᱢᱚᱱ ᱱᱟᱥᱮᱱᱟᱜ ᱚᱸᱰᱮ ᱟᱵᱚᱨᱮᱱ ᱱᱩᱭ SNB ᱵᱟᱹᱵᱩ ᱱᱟᱥᱮᱱᱟᱜ ᱠᱟᱛᱷᱟ ᱫᱚᱭ ᱨᱟᱠᱟᱵ ᱠᱮᱫ ᱜᱮᱭᱟ, ᱟᱫᱚ ᱵᱟᱝ ᱮ ᱠᱩᱞᱤ ᱢᱩᱪᱟᱹᱫ ᱞᱮᱫᱮᱭᱟ᱾ ᱠᱟᱛᱷᱟ ᱫᱚ ᱦᱩᱭᱩᱜ ᱠᱟᱱᱟ ᱱᱚᱝᱠᱟ, ᱡᱚᱛᱚ ᱵᱚᱸᱜᱟ ᱵᱩᱨᱩ ᱨᱮᱱᱟᱜ ᱥᱮ ᱡᱚᱛᱚ ᱡᱟᱹᱛᱤᱭᱟᱜ ᱢᱤᱫᱴᱟᱝ ᱢᱤᱫᱴᱟᱝ ᱦᱚᱨ ᱢᱮᱱᱟᱜᱼᱟ᱾ ᱟᱫᱚ ᱦᱚᱸᱜᱼᱚᱭ ᱡᱮ ᱡᱟᱦᱟᱸ ᱦᱚᱨᱛᱮ ᱦᱟᱸᱜ ᱟᱵᱚ ᱵᱚᱱ ᱛᱟᱲᱟᱢ ᱮᱫᱟ, ᱡᱮᱢᱚᱱ ᱥᱟᱵ ᱢᱮ ᱟᱵᱚᱣᱟᱜ ᱵᱷᱟᱥᱟ ᱞᱟᱹᱭ ᱛᱮᱜᱮ ᱡᱩᱫᱤᱢ ᱢᱮᱱᱟ, ᱵᱷᱟᱥᱟ ᱛᱟᱵᱚᱱ ᱦᱟᱸᱜ ᱥᱟᱱᱛᱟᱲᱤ ᱵᱷᱟᱥᱟ ᱛᱟᱵᱚᱱ᱾ ᱟᱪᱪᱷᱟ, ᱪᱤᱠᱤ ᱛᱟᱵᱚᱱ ᱚᱞ ᱞᱟᱹᱜᱤᱫ ᱚᱞ ᱪᱤᱠᱤ ᱛᱟᱵᱚᱱ᱾ ᱛᱟᱯᱚᱨᱮ ᱫᱷᱚᱨᱚᱢ ᱡᱟᱦᱟᱸ ᱵᱚᱱ ᱞᱟᱹᱭᱫᱟ, ᱱᱚᱣᱟ ᱫᱚ ᱥᱟᱹᱨᱤ ᱫᱷᱚᱨᱚᱢ ᱵᱚᱱ ᱞᱟᱹᱭᱫᱟ᱾ ᱟᱫᱚ ᱱᱚᱜᱼᱚᱭ ᱡᱮ ᱡᱚᱛᱚ ᱨᱮᱜᱮ ᱟᱵᱚᱣᱟᱜ ᱟᱯᱟᱱ ᱟᱹᱯᱤᱱ ᱞᱮᱠᱟ ᱢᱮᱱᱟᱜ ᱛᱟᱵᱚᱱᱟ, ᱡᱮᱢᱚᱱ ᱥᱟᱵ ᱢᱮ ᱡᱟᱦᱟᱸᱭ ᱥᱟᱨᱱᱟ ᱠᱚᱫᱚ ᱮᱴᱟᱜ ᱮᱴᱟᱜ ᱠᱚ ᱞᱟᱹᱭᱮᱫ, ᱡᱟᱦᱟᱸᱭ ᱫᱚ ᱥᱟᱵ ᱢᱮ ᱢᱩᱱᱰᱟᱹ ᱠᱚ, ᱟᱨᱚ ᱮᱴᱟᱜ ᱠᱚ, ᱱᱤᱛᱚᱜ ᱦᱟᱹᱵᱤᱡ ᱧᱮᱞ ᱟᱠᱟᱱᱟ ᱢᱩᱱᱰᱟᱹ ᱠᱚ ᱵᱷᱟᱥᱟ ᱡᱟᱦᱟᱸ ᱠᱚ ᱨᱚᱲ ᱮᱫᱟ, ᱱᱚᱣᱟ ᱵᱷᱟᱥᱟ ᱟᱠᱚᱣᱟᱜ ᱫᱚ ᱦᱩᱭᱩᱜ ᱠᱟᱱᱟ ᱚᱞ ᱚᱱᱟᱞ ᱪᱤᱠᱤ ᱛᱟᱠᱚ᱾ ᱟᱨ ᱚᱱᱟ ᱚᱞ ᱚᱱᱟᱞ ᱪᱤᱠᱤ ᱨᱮᱱᱟᱜ ᱡᱟᱦᱟᱸ ᱟᱲᱟᱝ, ᱡᱟᱦᱟᱸ ᱞᱮᱠᱟ ᱠᱚ ᱨᱚᱲ ᱮᱫᱟ, ᱡᱟᱦᱟᱸ ᱞᱮᱠᱟ ᱟᱠᱚᱣᱟᱜ, ᱡᱮᱢᱚᱱ ᱥᱟᱵ ᱢᱮ ᱟᱵᱚ ᱫᱚᱵᱚᱱ ᱫᱟᱜ ᱢᱟᱹᱰᱤ ᱵᱚᱱ ᱞᱟᱹᱭᱟ, ᱩᱱᱠᱩ ᱪᱮᱫᱟᱜ ᱥᱮ ᱚᱠᱛᱚ ᱟᱹᱰᱤ ᱠᱷᱟᱴᱚ ᱜᱮ ᱛᱟᱵᱚᱱᱟ, ᱡᱟᱹᱥᱛᱤ ᱴᱟᱭᱤᱢ ᱵᱟᱹᱪᱩᱜ ᱛᱟᱵᱚᱱᱟ, ᱮᱠᱵᱟᱨᱮ ᱠᱷᱟᱴᱚ ᱫᱷᱟᱨᱟᱛᱮ ᱠᱩᱠᱞᱤᱢ ᱫᱚᱦᱚᱭᱟ᱾ ᱦᱮᱸ, ᱟᱫᱚ ᱦᱳᱭ, ᱚᱱᱠᱟ ᱜᱮ ᱟᱵᱚᱣᱟᱜ ᱫᱚ ᱥᱟᱱᱟᱢ ᱜᱮ ᱟᱞᱟᱜᱽ ᱦᱚᱛᱮᱡ ᱛᱮᱜᱮ ᱢᱮᱱ ᱦᱩᱭᱩᱜ ᱠᱟᱱᱟ, ᱫᱮᱞᱟᱢ ᱵᱚᱱ ᱟᱵᱚ ᱫᱚ ᱟᱵᱚᱣᱟᱜ ᱵᱚᱱ ᱠᱷᱚᱭᱟ, ᱟᱨ ᱥᱚᱨᱠᱟᱨ ᱵᱚ ᱡᱟᱦᱟᱸ ᱵᱚᱱ ᱰᱷᱮᱥ ᱮᱫᱟ, ᱚᱱᱟ ᱫᱚ ᱠᱚᱠᱚᱭ ᱟᱹᱣᱨᱤ ᱩᱰᱩᱠᱚᱜ ᱞᱟᱦᱟ ᱨᱮᱜᱮ ᱡᱩᱫᱤ ᱟᱵᱚ ᱵᱚᱱ ᱪᱤᱱᱛᱟᱹ ᱵᱷᱟᱵᱽᱱᱟᱜᱼᱟ, ᱟᱹᱰᱤ ᱩᱛᱟᱹᱨ ᱠᱚᱠᱚᱭ ᱠᱚᱠᱚ ᱩᱰᱩᱠ ᱟᱠᱟᱱᱟ, ᱛᱟᱦᱞᱮ ᱠᱷᱟᱱ ᱠᱚᱠᱚᱭ ᱦᱚᱲ ᱫᱚ ᱪᱤᱠᱟ ᱠᱟᱛᱮᱢ ᱠᱚᱭᱟ? ᱛᱟᱦᱞᱮ ᱞᱟᱦᱟ ᱛᱮᱫᱚ ᱟᱵᱚᱣᱟᱜ ᱡᱟᱦᱟᱸ ᱮᱠᱵᱟᱨᱮ, ᱟᱫᱚ ᱮᱠᱵᱟᱨᱮ ᱠᱷᱟᱴᱚ ᱛᱮ, ᱟᱫᱚ ᱴᱟᱭᱤᱢ ᱵᱟᱹᱪᱩᱜ ᱟᱱᱟ, ᱟᱨᱚ ᱦᱤᱡᱩᱜ ᱠᱟᱱ ᱫᱤᱱ ᱨᱮ ᱟᱨ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱥᱩᱱᱫᱚᱨ ᱜᱚᱢᱠᱮ, ᱢᱟ ᱢᱩᱪᱟᱹᱫ ᱨᱮ ᱪᱮᱫ ᱮᱢ ᱢᱮᱱᱟ? ᱦᱮᱸ, ᱛᱚ ᱢᱩᱪᱟᱹᱫ ᱨᱮ ᱟᱹᱞᱤᱧ ᱫᱚᱞᱤᱧ ᱢᱮᱱᱟ, ᱟᱯᱮ ᱵᱟᱝᱜᱟᱞ ᱨᱮᱜᱮ ᱡᱟᱦᱟᱸᱭ ᱛᱟᱵᱚᱱ ᱥᱟᱹᱨᱤ ᱫᱷᱚᱨᱚᱢᱮ ᱚᱰᱚᱠ ᱟᱠᱟᱫᱼᱟ, ᱩᱱᱤᱭᱟᱜ ᱠᱤᱛᱟᱹᱵ ᱚᱞ ᱞᱮᱠᱟ ᱛᱮᱜᱮ ᱟᱹᱞᱤᱧ ᱫᱚᱞᱤᱧ ᱞᱟᱹᱭᱟ, ᱩᱱᱤ ᱫᱚ ᱱᱟᱦᱟᱜ ᱯᱟᱞᱮ ᱤᱱᱠᱟᱹ ᱛᱮᱫᱚ ᱵᱟᱭ ᱚᱞ ᱟᱠᱟᱫᱼᱟ᱾ ᱮᱱᱠᱷᱟᱱ ᱚᱱᱟ ᱛᱮᱞᱤᱧ ᱞᱟᱹᱭᱟ, ᱩᱱᱤ ᱚᱞ ᱟᱠᱟᱫ ᱟᱭ ᱠᱤᱛᱟᱹᱵ ᱨᱮ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱮᱱᱠᱷᱟᱱ ᱪᱮᱫ ᱞᱟᱹᱜᱤᱫ ᱱᱚᱣᱟ ᱱᱟᱦᱟᱜ ᱮ ᱢᱮᱱ ᱟᱠᱟᱫᱼᱟ? ᱯᱚᱱᱰᱤᱛ ᱨᱟᱹᱜᱷᱩᱱᱟᱛᱷ ᱢᱩᱨᱢᱩ ᱦᱚᱸᱭ ᱵᱮᱱᱟᱣ ᱞᱟᱜᱼᱟ ᱡᱮ ᱟᱥᱮᱠᱟ, Adivasi Socio Education and Cultural Association᱾ ᱮᱱᱠᱷᱟᱱ ᱩᱱᱠᱩ ᱡᱮ ᱱᱩᱱᱟᱹᱜ ᱵᱩᱫᱽᱫᱷᱤᱡᱤᱵᱤ ᱦᱚᱲ ᱠᱟᱱᱟ ᱠᱚ, ᱮᱱᱠᱷᱟᱱ ᱩᱱᱠᱩ ᱡᱮ ᱱᱚᱣᱟ ᱠᱚ ᱩᱭᱦᱟᱹᱨ ᱠᱟᱛᱮ ᱱᱚᱣᱟ ᱠᱚᱠᱚ ᱚᱞ ᱟᱠᱟᱫᱼᱟ, ᱮᱱᱠᱷᱟᱱ ᱱᱚᱣᱟ ᱞᱮᱠᱟᱛᱮ ᱱᱟᱦᱟᱜ ᱟᱵᱚ ᱫᱚ ᱵᱟᱵᱚᱱ ᱪᱟᱞᱟᱜ ᱠᱟᱱᱟ᱾ ᱮᱱᱠᱷᱟᱱ ᱚᱸᱰᱮ ᱱᱟᱦᱟᱜ ᱱᱩᱭ ᱥᱟᱹᱫᱷᱩ ᱨᱟᱢᱪᱟᱸᱫᱽ ᱜᱚᱢᱠᱮ ᱦᱚᱸᱭ ᱚᱞ ᱟᱠᱟᱫᱼᱟ, ᱢᱮᱱᱮᱫᱼᱟᱭ, ᱠᱚᱞ ᱥᱟᱱᱛᱟᱲ ᱢᱟᱦᱞᱮ ᱢᱩᱰᱟᱹ, ᱟᱵᱚ ᱡᱚᱛᱚ ᱵᱚᱣᱟᱜ ᱨᱩᱸᱰᱟᱹ᱾ ᱤᱧ ᱫᱚ ᱵᱟᱹᱧ ᱢᱮᱱᱮᱫᱼᱟ ᱵᱚᱭᱦᱟ, ᱩᱱᱤ ᱜᱮ ᱚᱞ ᱟᱠᱟᱫᱼᱟ ᱚᱱᱟ ᱫᱚ᱾ ᱮᱠᱮᱵᱟᱨᱮ ᱵᱩᱡᱷᱟᱹᱣ ᱮᱱᱟ, ᱥᱩᱱᱫᱚᱨ ᱜᱚᱢᱠᱮ, ᱵᱩᱡᱷᱟᱹᱣ ᱮᱱᱟ᱾ ᱮᱱᱛᱮ ᱠᱷᱟᱱ ᱱᱚᱣᱟ ᱞᱮᱠᱟᱛᱮ ᱛᱟᱦᱚᱞᱮ ᱛᱮᱦᱮᱧ ᱥᱟᱱᱛᱟᱲᱟᱜ ᱚᱞᱪᱤᱠᱤ ᱡᱷᱚᱛᱚ ᱟᱹᱫᱤᱵᱟᱹᱥᱤ ᱠᱚ ᱢᱟᱱᱟᱣᱟ ᱛᱚ? ᱡᱷᱚᱛᱚ ᱟᱹᱫᱤᱵᱟᱹᱥᱤ ᱠᱚ ᱵᱟᱛᱟᱣᱟ ᱛᱚ? ᱱᱚᱜᱼᱚᱭ ᱱᱚᱣᱟ ᱜᱮᱛᱚ ᱱᱤᱛ ᱫᱷᱟᱹᱵᱤᱡ ᱛᱮ ᱵᱟᱝᱠᱚ ᱵᱟᱛᱟᱣ ᱟᱠᱟᱫᱟ᱾ ᱟᱸᱡᱚᱢ ᱵᱤᱱ ᱱᱟ, ᱩᱱᱠᱩ ᱦᱚᱸᱠᱚ ᱠᱳᱥᱤᱥ ᱞᱟᱜᱼᱟ ᱡᱮ ᱡᱮᱛᱮ ᱵᱚᱱ ᱢᱟᱱᱟᱣᱟ, ᱢᱟᱱᱟᱣᱮᱫ ᱛᱟᱦᱮᱸᱫ ᱠᱚ᱾ ᱛᱟᱭᱚᱢ ᱡᱟᱦᱟᱸ ᱛᱤᱥ ᱟᱵᱚ ᱥᱟᱱᱛᱟᱲ ᱵᱚᱱ ᱜᱷᱳᱥᱱᱟ ᱠᱮᱜᱼᱟ, ᱱᱚᱣᱟ ᱫᱚ ᱥᱟᱱᱛᱟᱲᱟᱜ ᱥᱩᱢᱩᱝ, ᱮᱱᱠᱷᱟᱱ ᱩᱱᱠᱩ ᱱᱟᱦᱟᱜ ᱛᱟᱭᱚᱢ ᱟᱠᱚ ᱦᱚᱸ ᱟᱞᱟᱜᱽ ᱛᱮ ᱛᱟᱭᱚᱢ ᱛᱮᱠᱚ ᱚᱰᱚᱠ ᱟᱠᱟᱫᱼᱟ, ᱟᱹᱰᱤ ᱛᱟᱭᱚᱢ ᱛᱮᱠᱚ ᱚᱰᱚᱠ ᱠᱮᱜᱼᱟ ᱩᱱᱠᱩ᱾ ᱟᱠᱚᱣᱟᱜ ᱦᱚᱸ ᱚᱞ ᱠᱚ ᱚᱰᱚᱠ ᱠᱮᱜᱼᱟ᱾ ᱮᱱᱠᱷᱟᱱ ᱚᱱᱮ ᱜᱮᱛᱚ ᱵᱚᱱ ᱟᱞᱟᱜᱽ ᱮᱱᱟ, ᱵᱤᱪᱟᱹᱨ ᱵᱚᱱ ᱟᱞᱟᱜᱽ ᱠᱮᱜᱼᱟ᱾ ᱵᱤᱪᱟᱹᱨ ᱵᱚᱱ ᱟᱞᱟᱜᱽ ᱠᱮᱫ ᱠᱷᱟᱱ ᱦᱚᱲ ᱵᱚᱱ ᱟᱞᱟᱜᱽ ᱮᱱᱟ, ᱦᱚᱲ ᱵᱚᱱ ᱟᱞᱟᱜᱽ ᱮᱱ ᱠᱷᱟᱱ ᱱᱤᱛ ᱵᱟᱵᱚᱱ ᱢᱤᱫ ᱫᱟᱲᱮᱭᱟᱜ ᱠᱟᱱᱟ᱾ ᱱᱚᱣᱟ ᱢᱟ ᱥᱟᱱᱛᱟᱲᱟᱜ, ᱮᱱᱠᱷᱟᱱ ᱩᱱᱠᱩ ᱥᱟᱯᱚᱴ, ᱵᱟᱠᱷᱟᱱ ᱟᱹᱫᱤᱵᱟᱹᱥᱤ ᱜᱮ ᱪᱤᱠᱟᱹᱛᱮ ᱩᱱᱠᱤᱱᱟᱜ ᱢᱮᱱ ᱵᱟᱱᱟ ᱦᱚᱲᱟᱜ, ᱟᱹᱵᱤᱱ ᱩᱭᱦᱟᱹᱨ ᱵᱤᱱ, ᱩᱱᱤ ᱦᱚᱸ ᱟᱹᱫᱤᱵᱟᱹᱥᱤ ᱜᱮ ᱢᱮᱱ ᱟᱠᱟᱫᱼᱟᱭ, ᱱᱩᱭ ᱦᱚᱸ ᱟᱹᱫᱤᱵᱟᱹᱥᱤ ᱜᱮ ᱢᱮᱱ ᱟᱠᱟᱫᱼᱟᱭ, ᱫᱮᱵᱚᱱ ᱛᱤᱸᱜᱩᱱ ᱟᱹᱫᱤᱵᱟᱹᱥᱤ ᱵᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱦᱮᱸ, ᱟᱫᱚ ᱱᱚᱝᱠᱟᱜ ᱠᱟᱱᱟ᱾ ᱟᱫᱚ ᱩᱱᱠᱤᱱᱟᱜ ᱡᱟᱦᱟᱸ ᱢᱮᱱ ᱠᱟᱱᱟ, ᱟᱫᱚ ᱚᱱᱟ ᱢᱮᱱ ᱞᱮᱠᱟᱛᱮ ᱟᱵᱚ ᱱᱟᱦᱟᱜ ᱱᱤᱛᱚᱜ ᱵᱟᱵᱚᱱ ᱪᱟᱞᱟᱜ ᱠᱟᱱᱟ᱾ ᱵᱟᱵᱚᱱ ᱪᱟᱞᱟᱜ ᱠᱟᱱ ᱠᱷᱟᱱ ᱟᱵᱚᱣᱟᱜ ᱮᱴᱠᱮᱴᱚᱬᱮ ᱱᱚᱰᱮ ᱦᱩᱭᱩᱜ ᱠᱟᱱᱟ᱾ ᱚᱱᱟᱛᱮ ᱫᱷᱚᱨᱚᱢ ᱨᱮᱦᱚᱸ ᱚᱱᱠᱟ ᱦᱩᱭ ᱟᱠᱟᱱ ᱛᱮ ᱱᱤᱛ ᱫᱷᱟᱹᱵᱤᱡ ᱵᱟᱭ ᱦᱩᱭᱩᱜ ᱠᱟᱱᱟ᱾ ᱟᱨ ᱧᱟᱢ ᱫᱚ ᱠᱟᱹᱴᱤᱡ ᱢᱩᱥᱠᱤᱞ ᱜᱮᱭᱟ ᱱᱟᱦᱟᱜ᱾ ᱪᱤᱠᱟᱛᱮ? ᱡᱚᱛᱚ ᱱᱤᱥᱟᱜᱚᱨ ᱜᱚᱢᱠᱮ ᱪᱮᱫ ᱮᱢ ᱞᱟᱹᱭᱮᱫ ᱛᱟᱦᱮᱸᱫ? ᱦᱮᱸ, ᱟᱫᱚ ᱱᱚᱝᱠᱟᱜ ᱠᱟᱱᱟ ᱥᱩᱱᱫᱚᱨ ᱢᱳᱦᱚᱱ ᱜᱚᱢᱠᱮ ᱵᱟᱹᱵᱩ, ᱱᱚᱜᱼᱚᱭ ᱡᱮ ᱡᱟᱦᱟᱸ ᱟᱢᱮᱢ ᱞᱟᱹᱭᱮᱫ ᱛᱟᱵᱚᱱᱟ, ᱱᱚᱣᱟ ᱫᱚ ᱚᱞᱪᱤᱠᱤ ᱛᱮᱠᱚ ᱞᱟᱹᱭ ᱠᱮᱫᱟ, ᱱᱚᱣᱟ ᱫᱚ ᱥᱟᱱᱛᱟᱲᱟᱜ ᱠᱟᱱᱟ᱾ ᱟᱫᱚ ᱥᱟᱱᱛᱟᱲᱟᱜ ᱠᱟᱱᱟ ᱠᱚ ᱞᱟᱹᱭ ᱠᱮᱫᱟ, ᱟᱫᱚ ᱟᱠᱚ ᱫᱚᱠᱚ, ᱦᱮᱸ? ᱟᱠᱚ ᱫᱚᱠᱚ ᱢᱤᱫ ᱫᱷᱟᱨᱮ ᱮᱱᱟ ᱠᱚ, ᱵᱟᱹᱜᱤᱭᱟᱫ ᱵᱚᱱᱟ᱾ ᱛᱟᱦᱞᱮ ᱠᱤ ᱟᱵᱚ ᱢᱚᱛᱚ ᱛᱮ ᱚᱞ ᱪᱤᱠᱤ ᱫᱚ ᱵᱟᱝᱵᱚᱱ ᱥᱤᱠᱨᱤᱛᱤ ᱦᱚᱪᱚ ᱞᱮᱫᱟ ᱥᱮ ᱚᱥᱴᱚᱢ ᱛᱚᱯᱚᱥᱤᱞᱤ ᱨᱮ ᱵᱟᱝᱵᱚᱱ ᱥᱮᱞᱮᱫ ᱦᱚᱪᱚ ᱫᱟᱲᱮᱭᱟᱫᱟ? ᱥᱮ ᱩᱱᱠᱩ ᱦᱚᱛᱮᱡ ᱛᱮ ᱱᱤᱛᱚᱜ ᱦᱟᱹᱵᱤᱡ ᱛᱮ ᱚᱥᱴᱚᱢ ᱛᱚᱯᱚᱥᱤᱞᱤ ᱨᱮ ᱟᱹᱣᱨᱤ ᱥᱮᱞᱮᱫᱚᱜ ᱛᱟᱵᱚᱱᱟ? ᱦᱳᱭ, ᱚᱱᱟᱜᱮ, ᱢᱟᱱᱮ, ᱟᱢ ᱡᱟᱦᱟᱸᱢ ᱞᱟᱹᱭ ᱠᱮᱫ ᱛᱟᱵᱚᱱᱟ ᱢᱮᱱᱛᱮ, ᱚᱱᱟ ᱫᱚ ᱥᱟᱱᱛᱟᱲᱟᱜ ᱠᱟᱱᱟ ᱢᱮᱱᱛᱮ ᱩᱱᱠᱩ ᱠᱚ ᱵᱟᱹᱜᱤᱭᱟᱫ ᱵᱚᱱᱟ᱾ ᱟᱨ ᱠᱤᱱᱛᱩ ᱚᱸᱰᱮ ᱫᱚᱠᱚ, ᱩᱱᱤ ᱡᱟᱦᱟᱸ ᱜᱩᱨᱩ ᱜᱚᱢᱠᱮ ᱚᱞ ᱞᱮᱫ ᱛᱟᱵᱚᱱᱟ ᱢᱮᱱᱛᱮ, ᱱᱚᱣᱟ ᱫᱚ ᱢᱮᱱᱫᱟᱢ ᱱᱩᱭᱮ ᱚᱞ ᱟᱠᱟᱫᱟ ᱫᱮᱵᱚᱱ ᱛᱤᱸᱜᱩᱱ, ᱦᱟᱹᱱᱤ ᱦᱚᱸ ᱤᱭᱟᱹ ᱟᱠᱟᱫᱟ ᱟᱥᱮᱠᱟ᱾ ᱠᱤᱱᱛᱩ ᱟᱥᱮᱠᱟ ᱦᱩᱭ ᱠᱟᱛᱮ ᱨᱮᱦᱚᱸ, ᱥᱟᱱᱛᱟᱲᱟᱜ ᱡᱚᱠᱷᱚᱱ ᱩᱱᱠᱩ ᱠᱚ ᱢᱮᱱᱫᱟ ᱥᱟᱱᱛᱟᱲᱟᱜ ᱠᱟᱱᱟ ᱱᱚᱣᱟ ᱫᱚ, ᱟᱫᱚ ᱩᱱᱠᱩ ᱫᱚᱠᱚ ᱵᱟᱹᱜᱤᱭᱟᱫ ᱵᱚᱱᱟ, ᱮᱴᱟᱜ ᱟᱹᱫᱤᱵᱟᱹᱥᱤ ᱠᱚᱫᱚ ᱠᱚ ᱵᱟᱹᱜᱤᱭᱟᱫ ᱵᱚᱱᱟ᱾ ᱠᱤᱱᱛᱩ ᱥᱟᱱᱛᱟᱲ ᱢᱚᱛᱚ ᱠᱟᱛᱮ ᱨᱮᱦᱚᱸ ᱛᱚ ᱟᱵᱚ ᱚᱞᱪᱤᱠᱤ ᱱᱤᱛᱚᱜ ᱦᱟᱹᱵᱤᱡ ᱛᱮ ᱵᱚᱱ ᱚᱥᱴᱚᱢ ᱛᱚᱯᱚᱥᱤᱞ ᱟᱠᱟᱫᱟ᱾ ᱟᱫᱚ ᱱᱤᱛᱚᱜ ᱟᱵᱚ ᱟᱹᱨᱤ ᱠᱚᱠᱚᱭ ᱩᱰᱩᱠᱚᱜ ᱞᱟᱦᱟ ᱨᱮᱜᱮ ᱟᱵᱚ ᱛᱮᱜᱮ ᱟᱵᱚ ᱵᱚᱱ ᱢᱮᱱᱫᱟ, ᱟᱞᱮ ᱫᱚ ᱱᱚᱣᱟ ᱫᱚᱞᱮ ᱧᱟᱢᱟ ᱥᱮ ᱞᱮ ᱵᱟᱞᱮ ᱧᱟᱢᱟ᱾ ᱟᱵᱚ ᱡᱩᱫᱤ ᱞᱟᱦᱟᱛᱮ ᱛᱤᱦᱤᱧ ᱡᱩᱫᱤ ᱡᱟᱦᱟᱸ ᱱᱚᱜᱼᱚ ᱱᱚᱣᱟ ᱡᱩᱫᱤ ᱵᱚᱱ ᱢᱚᱱᱮᱭᱟ ᱢᱮᱱᱛᱮ ᱧᱟᱢᱟᱞᱮ ᱥᱮ ᱵᱟᱞᱮ ᱧᱟᱢᱟ, ᱛᱟᱦᱞᱮ ᱠᱷᱟᱱ ᱢᱮᱱᱫᱟᱵᱚᱱ ᱟᱞᱮ ᱫᱚ ᱥᱟᱨᱱᱟ ᱜᱮᱞᱮ ᱤᱭᱟᱹᱭᱟ ᱥᱮ ᱚᱱᱟ ᱜᱮᱞᱮ ᱤᱭᱟᱹᱭᱟ᱾ ᱛᱟᱦᱞᱮ ᱛᱤᱦᱤᱧ ᱦᱟᱹᱵᱤᱡ ᱛᱮ ᱡᱩᱫᱤ ᱟᱵᱚᱣᱟᱜ ᱚᱞ ᱪᱤᱠᱤ ᱨᱮ ᱡᱩᱫᱤ ᱵᱚᱱ ᱯᱷᱮᱞᱤᱭᱚᱨ ᱠᱚᱜᱼᱟ, ᱛᱟᱦᱞᱮ ᱠᱷᱟᱱ ᱱᱚᱰᱮ ᱜᱮ ᱢᱤᱫᱴᱟᱝ ᱵᱟᱰᱟᱭ ᱛᱟᱦᱮᱸ ᱦᱩᱭ ᱠᱚᱜᱼᱟ, ᱪᱚᱞᱚ, ᱟᱭᱢᱟ ᱵᱟᱰᱟᱭ ᱦᱩᱭ ᱠᱚᱜᱼᱟ ᱢᱮᱱᱛᱮ᱾ ᱥᱩᱱᱫᱚᱨ ᱜᱚᱝᱠᱮ, ᱚᱱᱟ ᱥᱟᱶᱛᱮ ᱱᱤᱥᱟᱠᱚᱨ ᱜᱚᱝᱠᱮ, ᱮᱠᱮᱵᱟᱨᱮ ᱟᱨᱦᱚᱸ ᱱᱚᱣᱟ ᱠᱚ ᱤᱫᱤ ᱠᱟᱛᱮ ᱵᱚᱱ ᱜᱟᱯᱟᱞ ᱢᱟᱨᱟᱜ ᱜᱮᱭᱟ᱾ ᱛᱮᱦᱮᱧ ᱟᱹᱰᱤ ᱜᱟᱱ ᱜᱮ ᱚᱠᱛᱚ ᱪᱟᱞᱟᱣ ᱮᱱᱟ, ᱱᱚᱣᱟ ᱡᱟᱦᱟᱸ ᱜᱟᱞᱢᱟᱨᱟᱣ ᱟᱨᱦᱚᱸ ᱵᱚᱱ ᱜᱟᱞᱢᱟᱨᱟᱜᱼᱟ᱾ ᱟᱨ ᱱᱚᱰᱮ ᱠᱷᱚᱱᱟᱜ ᱜᱮ ᱱᱚᱣᱟ ᱜᱟᱞᱢᱟᱨᱟᱣ ᱵᱚᱱ ᱠᱟᱛᱷᱟ ᱤᱫᱤᱜᱼᱟ ᱵᱚᱱ, ᱥᱮ ᱟᱵᱚᱱᱟᱜ ᱡᱟᱦᱟᱸ ᱜᱟᱯᱟᱞᱢᱟᱨᱟᱣ ᱚᱱᱟ ᱟᱨᱦᱚᱸ ᱵᱚᱱ ᱞᱟᱦᱟᱱᱛᱤ ᱤᱫᱤᱭᱟ᱾ ᱪᱮᱫᱟᱜ ᱥᱮ ᱚᱠᱛᱚ ᱟᱹᱰᱤ ᱜᱟᱱ ᱜᱮ ᱦᱟᱛᱟᱣ ᱠᱟᱱᱟ, ᱟᱨᱦᱚᱸ ᱦᱤᱡᱩᱜ ᱠᱟᱱ ᱥᱮᱥᱚᱱ ᱨᱮ ᱟᱨᱦᱚᱸ ᱵᱚᱱ ᱠᱟᱛᱷᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱵᱤᱪᱟᱹᱨ ᱫᱷᱟᱨᱟ ᱡᱟᱦᱟᱸ ᱛᱤᱱᱟᱹᱜ ᱯᱮ ᱟᱸᱡᱚᱢ ᱠᱮᱫᱟ, ᱚᱱᱟ ᱠᱚᱢᱮᱱᱴ ᱛᱟᱞᱟᱛᱮ ᱦᱟᱸᱜ ᱥᱚᱫᱚᱨ ᱛᱟᱵᱚᱱ ᱯᱮ᱾ ᱦᱮᱸ ᱢᱟ, ᱡᱚᱦᱟᱨ ᱜᱮ᱾ ᱦᱮᱸ ᱢᱟ᱾ ᱥᱟᱱᱟᱢ ᱠᱚ ᱟᱸᱡᱚᱢ